ᱫᱷᱟᱹᱨᱛᱤ ᱨᱮ ᱡᱟᱦᱟᱸ ᱛᱤᱱᱟᱹᱜ ᱫᱷᱚᱨᱚᱢ ᱨᱮᱠᱚ ᱪᱟᱞᱟᱣ ᱟᱠᱟᱱᱟ ᱟᱵᱚᱨᱮᱱ ᱦᱚᱲ, ᱡᱷᱚᱛᱚ ᱠᱚ ᱨᱤᱴᱟᱨᱱ ᱨᱩᱣᱟᱹᱲᱟ᱾ ᱯᱨᱟᱠᱨᱤᱛᱤᱠ ᱪᱮᱛᱟᱱ ᱨᱮ ᱚᱠᱚᱭ ᱡᱟᱹᱛᱤ ᱦᱚᱸ ᱵᱟᱹᱱᱩᱭᱟ, ᱟᱨ ᱯᱨᱟᱠᱨᱤᱛᱤᱠ ᱪᱮᱛᱟᱱ ᱨᱮ ᱚᱠᱚᱭ ᱫᱷᱚᱨᱚᱢ ᱦᱚᱸ ᱵᱟᱹᱱᱩᱭᱟ᱾ ᱰᱟᱭᱨᱮᱠᱴ ᱩᱱᱠᱩ ᱨᱮᱱ ᱯᱷᱟᱫᱟᱨ ᱯᱟᱥᱴᱚᱨ ᱥᱮ ᱩᱱᱠᱩ ᱚᱠᱟ ᱞᱮᱠᱟ ᱠᱚ ᱠᱟᱹᱢᱤᱭᱟ, ᱚᱱᱟ ᱞᱮᱠᱟ ᱛᱮᱠᱚ ᱪᱟᱞᱟᱜᱼᱟ᱾ ᱢᱮᱱᱠᱷᱟᱱ ᱚᱸᱰᱮ ᱫᱚ ᱢᱟᱹᱡᱷᱤ ᱦᱟᱲᱟᱢ ᱥᱮ ᱡᱚᱜᱽ ᱢᱟᱹᱡᱷᱤ, ᱡᱚᱜᱽ ᱯᱟᱨᱟᱱᱤᱠ ᱥᱮ ᱜᱚᱰᱮᱛ, ᱱᱟᱭᱠᱮ ᱠᱚᱫᱚ ᱡᱟᱹᱨᱩᱲ ᱜᱮ ᱵᱟᱹᱱᱩᱜᱼᱟ᱾ ᱛᱚ ᱚᱱᱟ ᱞᱮᱠᱟᱛᱮ ᱱᱩᱭ ᱚᱠᱟᱭ ᱨᱚᱲ ᱦᱚᱪᱚ ᱟᱠᱟᱫ, ᱟᱨ ᱢᱤᱫ ᱞᱮᱠᱟᱛᱮ ᱨᱚᱲ ᱦᱚᱪᱚᱭᱮ ᱠᱟᱱᱟ, ᱯᱨᱟᱠᱨᱤᱛᱤᱠ ᱩᱱᱠᱩ ᱠᱟᱱ ᱜᱮᱭᱟ ᱠᱚ ᱟᱵᱚᱨᱮᱱ ᱥᱟᱱᱛᱟᱲ ᱨᱮᱱ ᱵᱚᱸᱜᱟ ᱫᱚ᱾ ᱛᱚ ᱩᱱᱠᱩ ᱪᱷᱟᱲᱟ ᱮᱴᱟᱜ ᱠᱚᱫᱚ ᱵᱟᱹᱱᱩᱜ ᱠᱚᱣᱟ᱾ ᱚᱱᱟ ᱠᱷᱟᱹᱛᱤᱨ ᱛᱮᱜᱮ ᱛᱮᱦᱮᱧ ᱟᱯᱮ ᱴᱷᱮᱱ ᱱᱮᱦᱚᱨ ᱛᱟᱦᱮᱱ ᱠᱟᱱᱟ, ᱡᱟᱛᱮ ᱱᱩᱠᱩ ᱠᱚ ᱨᱚᱲ ᱦᱚᱪᱚᱭᱮᱫ ᱠᱟᱱ ᱥᱮ ᱱᱩᱭ ᱨᱚᱲ ᱦᱚᱪᱚᱭᱮᱫ ᱠᱟᱱ ᱮᱴᱟᱜ ᱦᱚᱲ ᱟᱞᱚ ᱦᱟᱹᱥᱩ ᱯᱮ ᱢᱟ᱾ ᱪᱮᱫᱟᱜ ᱡᱮ ᱱᱚᱣᱟ ᱵᱷᱤᱰᱤᱭᱳ ᱫᱚ ᱩᱱᱤ ᱞᱟᱹᱜᱤᱫ ᱜᱮ ᱥᱟᱯᱲᱟᱣ ᱦᱩᱭ ᱠᱟᱱᱟ, ᱩᱱᱤ ᱜᱮ ᱱᱚᱣᱟ ᱵᱷᱤᱰᱤᱭᱳ ᱨᱮᱫᱚ ᱩᱱᱤ ᱨᱤᱯᱞᱟᱭ ᱮᱢᱟᱭ ᱠᱟᱱᱟ᱾ ᱤᱧ ᱫᱚ ᱟᱹᱜᱩ ᱨᱮᱭᱟᱜ ᱢᱟᱱᱮ ᱫᱚ ᱱᱤᱭᱟᱹ ᱠᱟᱱ ᱛᱤᱧ ᱜᱮᱭᱟ ᱡᱮ ᱤᱥᱟᱹᱭ ᱦᱚᱲ ᱠᱚ ᱛᱟᱞᱟᱨᱮ ᱦᱟᱱᱟ ᱱᱚᱣᱟ ᱵᱟᱵᱚᱛ ᱨᱮ ᱠᱟᱛᱷᱟᱭ ᱨᱚᱲ ᱦᱚᱪᱚ ᱠᱟᱫᱟ, ᱟᱨ ᱚᱱᱟ ᱤᱭᱟᱹ ᱛᱮᱜᱮ ᱤᱧ ᱫᱚ ᱨᱤᱯᱞᱟᱭ ᱵᱷᱤᱰᱤᱭᱳ ᱫᱚᱧ ᱟᱹᱜᱩᱭᱮᱫ ᱠᱟᱱᱟ᱾ ᱡᱚᱠᱷᱚᱱ ᱩᱱᱠᱩ ᱵᱟᱠᱚ ᱨᱚᱲ ᱠᱮᱭᱟ, ᱛᱚᱵᱮ ᱠᱷᱟᱱ ᱤᱧ ᱫᱚ ᱨᱤᱯᱞᱟᱭ ᱵᱷᱤᱰᱤᱭᱳ ᱵᱟᱝ ᱜᱤᱧ ᱟᱹᱜᱩ ᱠᱮᱭᱟ᱾ ᱟᱫᱚ ᱤᱧ ᱪᱮᱫ ᱤᱭᱟᱹᱛᱤᱧ ᱟᱹᱜᱩ ᱠᱟᱫᱟ? ᱛᱚ ᱱᱚᱰᱮ ᱩᱱᱤ ᱤᱥᱟᱹᱭ ᱦᱚᱲᱟᱜ ᱵᱟᱵᱚᱛ ᱨᱮ ᱦᱟᱱᱟ ᱱᱚᱣᱟᱭ ᱨᱚᱲ ᱦᱚᱪᱚ ᱠᱟᱫᱟ᱾ ᱛᱚ ᱚᱱᱟ ᱠᱷᱟᱹᱛᱤᱨ ᱛᱮᱜᱮ ᱤᱧ ᱫᱚ ᱨᱤᱯᱞᱟᱭ ᱵᱷᱤᱰᱤᱭᱳᱧ ᱟᱹᱜᱩᱭᱮᱫ ᱠᱟᱱᱟ᱾ ᱟᱯᱮ ᱴᱷᱮᱱ ᱱᱮᱦᱚᱨ ᱛᱟᱦᱮᱱ ᱠᱟᱱᱟ ᱡᱟᱛᱮ ᱱᱤᱭᱟᱹ ᱵᱷᱤᱰᱤᱭᱳ ᱵᱤᱱ ᱥᱠᱤᱯ ᱠᱟᱛᱮ ᱵᱚᱱ ᱧᱮᱞᱟ, ᱟᱨ ᱵᱚᱱ ᱥᱠᱤᱯ ᱡᱟᱦᱟᱸ ᱞᱮᱠᱟ ᱵᱟᱝ ᱜᱮᱵᱚᱱ ᱵᱩᱡᱷᱟᱹᱣ ᱫᱟᱲᱮᱭᱟᱜᱼᱟ᱾ ᱟᱫᱚ ᱵᱷᱤᱰᱤᱭᱳ ᱵᱟᱝ ᱫᱮᱨᱤ ᱠᱟᱛᱮ ᱫᱮᱞᱟ ᱵᱷᱤᱰᱤᱭᱳ ᱵᱚᱱ ᱥᱴᱟᱨᱴ ᱠᱟᱜ ᱞᱮᱜᱮ᱾ 100 ᱯᱚᱨᱤᱵᱟᱨ ᱢᱟᱨᱤᱭᱟ ᱥᱟᱵ ᱠᱟᱛᱮ ᱢᱤᱫᱴᱮᱡ ᱟᱛᱳ ᱨᱮ ᱢᱮᱱᱟᱜ ᱠᱚᱣᱟ᱾ ᱡᱩᱫᱤ ᱴᱳᱴᱟᱞ ᱟᱛᱳ ᱨᱮᱱ ᱦᱚᱲ ᱡᱩᱫᱤ ᱠᱚ ᱤᱥᱟᱹᱭ ᱪᱟᱵᱟᱭᱮᱱᱟ, ᱮᱱᱠᱷᱟᱱ ᱚᱸᱰᱮ ᱢᱟᱹᱡᱷᱤ ᱦᱟᱲᱟᱢᱮ ᱛᱟᱦᱮᱱᱟ? 100 ᱯᱚᱨᱤᱵᱟᱨ ᱚᱱᱟ ᱴᱚᱞᱟ ᱨᱮ ᱡᱟᱦᱟᱸᱭ ᱠᱚ ᱛᱟᱦᱮᱱ, ᱩᱱᱠᱩ ᱡᱩᱫᱤ ᱠᱚ ᱤᱥᱟᱹᱭ ᱪᱟᱵᱟ ᱞᱮᱱ ᱠᱷᱟᱡ, ᱛᱚ ᱚᱱᱟ ᱴᱚᱞᱟ ᱨᱮ ᱪᱮᱫ ᱢᱟᱹᱡᱷᱤ ᱦᱟᱲᱟᱢ ᱠᱚ ᱛᱟᱦᱮᱱᱟ? ᱛᱚ ᱚᱱᱟ ᱠᱟᱛᱷᱟ ᱱᱩᱭᱮ ᱨᱚᱲᱮᱫ ᱠᱟᱱᱟ ᱡᱮ ᱟᱞᱮ ᱠᱚᱨᱮᱱ ᱢᱟᱹᱡᱷᱤ ᱦᱟᱲᱟᱢ ᱠᱚ ᱛᱟᱦᱮᱱ ᱛᱟᱞᱮᱭᱟ ᱥᱮ ᱵᱟᱠᱚ ᱛᱟᱦᱮᱱ ᱛᱟᱞᱮᱭᱟ᱾ ᱛᱚ ᱟᱢ ᱫᱚ ᱡᱟᱹᱱᱤᱢ ᱜᱩᱱᱟᱹᱱᱚᱜ ᱠᱟᱱᱟ, ᱡᱟᱦᱟᱸ ᱠᱚ ᱪᱟᱞᱟᱣ ᱵᱮᱱᱟᱣᱮᱫ ᱠᱟᱱ ᱯᱷᱟᱫᱟᱨ, ᱥᱤᱥᱴᱟᱨ ᱥᱮ ᱯᱟᱥᱴᱚᱨ ᱠᱚ ᱦᱚᱛᱮ ᱛᱮᱜᱮ ᱪᱟᱞᱟᱣ ᱵᱮᱱᱟᱜ ᱠᱟᱱᱟ, ᱵᱟᱝ? ᱛᱚ ᱢᱤᱢᱤᱫ ᱜᱚᱴᱮᱱ ᱵᱷᱤᱞᱮᱡᱽ ᱯᱨᱳᱜᱨᱟᱢ ᱡᱩᱫᱤ ᱦᱩᱭᱩᱜ ᱠᱷᱟᱡ ᱟᱨ ᱮᱢᱟᱱ ᱛᱮᱭᱟᱜ ᱯᱨᱳᱜᱨᱟᱢ ᱠᱚ ᱡᱩᱫᱤ ᱦᱩᱭ ᱞᱮᱱ ᱠᱷᱟᱡ, ᱛᱚ ᱴᱚᱞᱟ ᱨᱮᱫᱚ ᱵᱤᱱᱟᱹ ᱢᱟᱹᱡᱷᱤ ᱯᱟᱨᱟᱱᱤᱠ ᱛᱮᱫᱚ ᱚᱠᱚᱭ ᱯᱷᱟᱫᱟᱨ ᱦᱚᱸ ᱵᱟᱭ ᱦᱤᱡᱩᱜᱼᱟ, ᱚᱠᱚᱭ ᱥᱤᱥᱴᱟᱨ ᱦᱚᱸ ᱵᱟᱭ ᱦᱤᱡᱩᱜᱼᱟ, ᱚᱠᱚᱭ ᱯᱟᱥᱴᱚᱨ ᱦᱚᱸ ᱵᱟᱭ ᱦᱤᱡᱩᱜᱼᱟ, ᱚᱠᱚᱭ ᱯᱨᱚᱪᱟᱨ ᱦᱚᱸ ᱵᱟᱭ ᱦᱤᱡᱩᱜᱼᱟ᱾ ᱪᱮᱫᱟᱜ ᱡᱮ ᱵᱤᱱᱟᱹ ᱯᱚᱨᱟᱢᱚᱨᱥᱚ ᱛᱮ ᱵᱟᱠᱚ ᱦᱤᱡᱩᱜᱼᱟ ᱟᱨ ᱵᱤᱱᱟᱹ ᱜᱟᱯᱟᱞᱢᱟᱨᱟᱣ ᱠᱟᱛᱮ ᱚᱱᱟ ᱯᱨᱳᱜᱨᱟᱢ ᱵᱟᱝ ᱦᱩᱭᱩᱜᱼᱟ᱾ ᱪᱮᱫᱟᱜ ᱡᱮ ᱢᱟᱹᱡᱷᱤ ᱦᱟᱲᱟᱢ ᱫᱚ ᱚᱱᱟ ᱴᱚᱞᱟ ᱨᱮᱱ, ᱚᱱᱟ ᱢᱟᱱᱰᱮ ᱨᱮᱱ ᱢᱟᱹᱡᱷᱤ ᱦᱟᱲᱟᱢ ᱠᱟᱱᱟᱭ᱾ ᱚᱱᱟ ᱠᱷᱟᱹᱛᱤᱨ ᱛᱮᱜᱮ ᱢᱟᱹᱡᱷᱤ ᱦᱟᱲᱟᱢ ᱫᱚ ᱡᱟᱹᱨᱩᱲ ᱜᱮᱭᱟ᱾ ᱟᱯᱮ ᱫᱚ ᱡᱟᱹᱱᱤᱡ ᱯᱮ ᱢᱮᱱᱫᱟ ᱩᱱᱠᱩ ᱨᱮᱱ ᱢᱟᱹᱡᱷᱤ ᱦᱟᱲᱟᱢ ᱥᱮ ᱩᱱᱠᱩ ᱨᱮᱱ ᱯᱟᱨᱟᱱᱤᱠ ᱥᱮ ᱩᱱᱠᱩ ᱨᱮᱱ ᱜᱚᱰᱮᱛ ᱠᱚᱫᱚ ᱵᱟᱹᱱᱩᱜ ᱠᱚᱣᱟ ᱵᱟᱝ? ᱛᱚ ᱟᱢ ᱚᱠᱟᱢ ᱨᱚᱲᱮᱫ ᱠᱟᱱ, ᱟᱢ ᱛᱷᱚᱲᱟ ᱜᱟᱱ ᱵᱩᱡᱷᱟᱹᱣ ᱠᱟᱛᱮᱢ ᱨᱚᱲ ᱮᱫᱟ? ᱥᱮ ᱚᱠᱟ ᱵᱤᱪᱟᱹᱨ ᱠᱟᱛᱮ ᱟᱢ ᱫᱚᱢ ᱵᱤᱪᱟᱹᱨᱮᱫ ᱠᱟᱱᱟ? ᱛᱚ ᱚᱱᱟ ᱤᱭᱟᱹ ᱛᱮᱜᱮᱧ ᱢᱮᱱᱟ, ᱟᱯᱮ ᱵᱟᱵᱚᱫ ᱨᱮ ᱵᱟᱭᱵᱮᱞ ᱨᱮ ᱪᱮᱫ ᱢᱮᱱᱮᱫ ᱠᱟᱱᱟ? ᱚᱠᱚᱭ ᱠᱚ ᱢᱮᱫ ᱢᱮᱱᱟᱜ ᱛᱟᱠᱚ ᱩᱱᱠᱩ ᱵᱟᱠᱚ ᱧᱮᱧᱮᱞᱟ, ᱚᱠᱚᱭ ᱠᱚ ᱞᱩᱛᱩᱨ ᱢᱮᱱᱟᱜ ᱛᱟᱠᱚ ᱩᱱᱠᱩ ᱵᱟᱠᱚ ᱟᱸᱡᱚᱢᱟ, ᱚᱠᱚᱭ ᱵᱩᱡᱷᱟᱹᱣ ᱨᱮᱭᱟᱜ ᱫᱟᱲᱮ ᱢᱮᱱᱟᱜ ᱛᱟᱠᱚ ᱩᱱᱠᱩ ᱵᱟᱠᱚ ᱵᱩᱡᱷᱟᱹᱣᱟ᱾ ᱪᱮᱫᱟᱜ ᱡᱮ ᱩᱱᱠᱩᱣᱟᱜ ᱢᱚᱱ ᱫᱚ ᱜᱷᱩᱛᱩᱲᱩ ᱟᱠᱟᱱ ᱛᱟᱠᱚᱣᱟ᱾ ᱛᱚ ᱚᱱᱮ ᱚᱱᱠᱟ ᱞᱮᱠᱟ ᱛᱮᱜᱮ ᱟᱢᱟᱜ ᱢᱚᱱ ᱫᱚ ᱜᱷᱩᱛᱩᱲᱩ ᱟᱠᱟᱱ ᱛᱟᱢᱟ᱾ ᱟᱨ ᱟᱢ ᱫᱚ ᱚᱠᱟ ᱞᱮᱠᱟᱛᱮᱢ ᱢᱮᱱ ᱫᱟᱲᱮᱭᱟᱜ ᱠᱟᱱᱟ? ᱡᱩᱫᱤ ᱢᱮᱱᱮᱫ ᱠᱟᱱ ᱠᱷᱟᱡ, ᱚᱠᱟ ᱡᱟᱭᱜᱟ ᱨᱮ ᱢᱟᱹᱡᱷᱤ ᱯᱟᱨᱟᱱᱤᱠ ᱵᱟᱹᱱᱩᱜ ᱠᱚᱣᱟ? ᱢᱟᱥᱮ ᱫᱮᱠᱷᱟᱣ ᱢᱮ ᱟᱢ, ᱫᱮᱠᱷᱟᱣ ᱢᱮ ᱢᱟ, ᱟᱞᱮ ᱞᱮ ᱧᱮᱞᱟ᱾ ᱦᱮᱸ, ᱚᱱᱟ ᱢᱟᱱᱰᱮ ᱨᱮᱱ ᱥᱮ ᱚᱱᱟ ᱴᱚᱞᱟ ᱨᱮ ᱵᱟᱹᱱᱩᱜ ᱠᱚᱣᱟ ᱢᱮᱱᱛᱮ ᱟᱞᱮ ᱦᱚᱸᱞᱮ ᱯᱟᱹᱛᱭᱟᱹᱣᱟ᱾ ᱟᱫᱚ ᱟᱯᱮ ᱚᱠᱟ ᱞᱮᱠᱟ ᱯᱮ ᱯᱨᱚᱪᱟᱨᱟ ᱵᱷᱟᱭ, ᱚᱸᱰᱮ ᱜᱮ ᱟᱯᱮᱭᱟᱜ ᱢᱤᱥᱴᱮᱠ᱾ ᱱᱟᱭᱠᱮ ᱛᱟᱦᱮᱱᱟ, ᱜᱚᱰᱮᱛ ᱮ ᱛᱟᱦᱮᱱᱟ, ᱯᱟᱨᱟᱱᱤᱠ ᱮ ᱛᱟᱦᱮᱱᱟ, ᱪᱤᱞᱤ ᱜᱮ ᱵᱟᱠᱚ ᱛᱟᱦᱮᱱᱟ᱾ ᱢᱤᱫ ᱯᱨᱚᱠᱟᱨ ᱞᱮᱠᱟᱛᱮ ᱢᱮᱱ ᱜᱟᱱ ᱠᱚᱜᱼᱟ ᱡᱮ ᱟᱢ ᱫᱚ ᱠᱩᱧ ᱨᱚᱴᱮ ᱠᱟᱱᱟᱢ᱾ ᱟᱨ ᱚᱱᱟ ᱫᱚ ᱪᱮᱫ ᱞᱮᱠᱟᱛᱮ, ᱢᱟᱱᱮ ᱟᱢ ᱚᱠᱟ ᱠᱩᱧ ᱨᱮ ᱢᱮᱱᱟᱢ, ᱵᱟᱨᱦᱮ ᱨᱮ ᱪᱮᱫ ᱦᱩᱭᱩᱜ ᱠᱟᱱᱟ ᱪᱮᱫ ᱵᱟᱝ ᱦᱩᱭᱩᱜ ᱠᱟᱱᱟ, ᱚᱱᱟ ᱫᱚ ᱪᱮᱫ ᱦᱚᱸ ᱜᱮ ᱵᱟᱢ ᱵᱟᱲᱟᱭ ᱛᱤᱭᱳᱜ ᱠᱟᱫᱟ᱾ ᱟᱨ ᱡᱩᱫᱤᱢ ᱵᱟᱲᱟᱭ ᱛᱤᱭᱳᱜ ᱠᱟᱜ ᱠᱷᱟᱡ, ᱱᱚᱝᱠᱟᱱ ᱠᱟᱛᱷᱟ ᱫᱚ ᱵᱟᱢ ᱨᱚᱲ ᱠᱮᱭᱟ᱾ ᱛᱚ ᱟᱞᱮᱨᱮᱱ ᱱᱟᱭᱠᱮ ᱵᱟᱹᱱᱩᱜ ᱠᱚᱣᱟ ᱥᱮ ᱪᱮᱫ? ᱯᱟᱨᱟᱱᱤᱠ ᱵᱟᱹᱱᱩᱜ ᱠᱚᱣᱟ ᱥᱮ ᱪᱮᱫ? ᱡᱚᱜᱽ ᱢᱟᱹᱡᱷᱤ ᱵᱟᱹᱱᱩᱜ ᱠᱚᱣᱟ ᱥᱮ ᱪᱮᱫ? ᱥᱮ ᱟᱞᱮᱨᱮᱱ ᱢᱟᱹᱡᱷᱤ ᱦᱟᱲᱟᱢ ᱵᱟᱹᱱᱩᱜ ᱠᱚᱣᱟ ᱥᱮ ᱪᱮᱫ? ᱛᱷᱚᱲᱟ ᱜᱟᱱ ᱫᱚ ᱵᱩᱡᱷᱟᱹᱣ ᱠᱟᱛᱮ ᱨᱚᱲ ᱢᱮᱭᱟ᱾ ᱟᱞᱮ ᱱᱚᱣᱟ ᱴᱚᱞᱟ ᱨᱮ ᱵᱟᱝ ᱨᱮᱦᱚᱸ, ᱮᱴᱟᱜ ᱴᱚᱞᱟ ᱨᱮᱦᱚᱸ ᱵᱟᱹᱱᱩᱜ ᱠᱚ ᱠᱷᱟᱡ, ᱛᱚᱵᱮ ᱟᱞᱮ ᱞᱮ ᱢᱮᱱ ᱫᱟᱲᱮ ᱠᱮᱭᱟ᱾ ᱛᱚ ᱟᱢ ᱫᱚ ᱚᱠᱟ ᱞᱮᱠᱟᱛᱮᱢ ᱨᱚᱲᱮᱫ ᱠᱟᱱᱟ ᱭᱟ, ᱟᱞᱮ ᱨᱮᱱ ᱢᱟᱹᱡᱷᱤ ᱯᱟᱨᱟᱱᱤᱠ ᱥᱮ ᱜᱚᱰᱮᱛ ᱠᱚ ᱥᱮ ᱱᱟᱭᱠᱮ ᱠᱚ ᱵᱟᱹᱱᱩᱜ ᱠᱚᱣᱟ? ᱛᱚ ᱵᱟᱢ ᱵᱟᱲᱟᱭ ᱠᱟᱱᱟ ᱱᱟᱭᱠᱮ ᱫᱚᱠᱚ ᱚᱠᱚᱭ ᱠᱟᱱᱟ? ᱱᱟᱭᱠᱮ ᱢᱟ ᱟᱢᱟᱜ ᱢᱮᱫ ᱥᱟᱢᱱᱟ ᱨᱮᱢ ᱧᱮᱞᱮᱫ ᱠᱚ ᱠᱟᱱ, ᱩᱱᱠᱩ ᱫᱚᱠᱚ ᱯᱷᱟᱫᱟᱨ ᱠᱟᱱᱟ᱾ ᱟᱨ ᱚᱱᱟ ᱫᱚ ᱪᱮᱫ ᱞᱮᱠᱟᱛᱮ ᱱᱟᱭᱠᱮ, ᱩᱱᱠᱩ ᱫᱚ, ᱩᱱᱠᱩ ᱯᱷᱟᱫᱟᱨ ᱪᱮᱫ ᱤᱭᱟᱹᱛᱮ ᱱᱟᱭᱠᱮ ᱠᱚ ᱢᱮᱛᱟᱣ ᱠᱚ ᱠᱟᱱᱟ, ᱥᱮ ᱵᱟᱭᱵᱮᱞ ᱨᱮ ᱚᱞ ᱢᱮᱱᱟᱜᱼᱟ ᱥᱮ ᱵᱟᱹᱱᱩᱜᱼᱟ, ᱚᱱᱟ ᱵᱟᱵᱚᱫ ᱨᱮ ᱤᱧ ᱫᱮᱠᱷᱟᱣ ᱫᱟᱲᱮᱭᱟᱢᱟ᱾ ᱥᱮ ᱟᱞᱮ ᱨᱮᱱ ᱱᱟᱭᱠᱮ ᱡᱩᱫᱤ ᱵᱟᱹᱱᱩᱜ ᱠᱚ ᱠᱷᱟᱡ ᱫᱚ, ᱡᱚᱠᱷᱚᱱ ᱟᱢᱮᱢ ᱧᱮᱞ ᱫᱟᱲᱮ ᱠᱚ ᱠᱟᱱᱟ ᱱᱟᱭᱠᱮ, ᱩᱱᱠᱩ ᱫᱚᱠᱚ ᱯᱷᱟᱫᱟᱨ ᱠᱟᱱᱟ᱾ ᱵᱩᱡᱷᱟᱹᱣ ᱠᱮᱫᱟᱢ? ᱮᱱᱠᱷᱟᱱ ᱚᱱᱟ ᱟᱛᱳ ᱨᱮᱱ ᱦᱚᱲ ᱚᱠᱚᱭᱟᱜ ᱜᱩᱞᱟᱢ ᱨᱮᱠᱚ ᱪᱟᱞᱟᱜᱼᱟ? ᱯᱷᱟᱫᱟᱨ ᱟᱨ ᱯᱟᱥᱴᱚᱨᱟᱜ ᱜᱩᱞᱟᱢ᱾ ᱚᱠᱚᱭᱟᱜ ᱜᱩᱞᱟᱢ ᱨᱮ ᱪᱟᱞᱟᱜ ᱢᱮᱱ ᱠᱮᱫᱟ? ᱯᱷᱟᱫᱟᱨ ᱟᱨ ᱯᱟᱥᱴᱚᱨᱟᱜ ᱜᱩᱞᱟᱢ ᱨᱮ ᱵᱟᱝ᱾ ᱛᱚ ᱟᱢ ᱱᱚᱰᱮ ᱵᱟᱢ ᱵᱩᱡᱷᱟᱹᱣ ᱫᱟᱲᱮᱭᱟᱜ ᱠᱟᱱᱟ ᱟᱞᱮ ᱫᱚ ᱚᱠᱟ ᱜᱩᱞᱟᱢ ᱨᱮᱱ ᱠᱟᱱᱟᱞᱮ ᱢᱮᱱᱛᱮ᱾ ᱟᱞᱮ ᱫᱚ ᱚᱠᱟ ᱜᱩᱞᱟᱢ ᱨᱮᱱ ᱦᱚᱸᱞᱮ ᱵᱟᱝ ᱠᱟᱱᱟ, ᱵᱩᱡᱷᱟᱹᱣ᱾ ᱛᱚ ᱚᱱᱟ ᱫᱚ ᱪᱮᱫ ᱞᱮᱠᱟᱛᱮ? ᱟᱢ ᱵᱟᱭᱵᱮᱞ ᱨᱮ ᱯᱟᱲᱦᱟᱜ ᱢᱮ, ᱢᱩᱥᱟᱹ ᱱᱟᱵᱤ ᱫᱚ ᱚᱱᱟ ᱢᱤᱥᱚᱨ ᱫᱤᱥᱚᱢ ᱠᱷᱚᱱ ᱪᱮᱫ ᱞᱮᱠᱟᱭ ᱩᱰᱩᱠ ᱟᱹᱜᱩ ᱞᱮᱫ ᱠᱚ ᱯᱷᱤᱨᱳᱱᱟᱜ ᱛᱤ ᱠᱷᱚᱱ᱾ ᱛᱚ ᱩᱱ ᱥᱚᱢᱚᱭ ᱫᱚ ᱤᱥᱨᱟᱭᱮᱞ ᱦᱚᱲ ᱠᱚ ᱥᱮ ᱤᱥᱟᱹᱭ ᱦᱚᱲ ᱠᱚᱫᱚ ᱩᱱᱠᱩᱣᱟᱜ ᱛᱤ ᱨᱮᱞᱮ ᱥᱟᱥᱚᱱ ᱦᱚᱪᱚᱜ ᱠᱟᱱ ᱛᱟᱦᱮᱸ ᱠᱟᱱᱟ᱾ ᱡᱚᱠᱷᱚᱱ ᱤᱥᱚᱨ ᱵᱟᱵᱟ ᱫᱚ ᱢᱩᱥᱟᱹ ᱱᱟᱵᱤ ᱵᱟᱪᱷᱟᱣ ᱠᱮᱫᱮ ᱛᱮ ᱚᱱᱟ ᱢᱤᱥᱚᱨ ᱫᱤᱥᱚᱢ ᱠᱷᱚᱱ ᱩᱱᱤ ᱯᱷᱤᱨᱳᱱᱟᱜ ᱛᱤ ᱠᱷᱚᱱᱮ ᱵᱟᱪᱷᱟᱣ ᱩᱰᱩᱠ ᱠᱮᱫ ᱞᱮᱭᱟ᱾ ᱟᱨ ᱚᱱᱟ ᱫᱚ ᱪᱮᱫ ᱞᱮᱠᱟᱛᱮ? ᱢᱤᱢᱤᱫ ᱵᱟᱯᱛᱤᱥᱢᱟ ᱦᱚᱛᱮ ᱛᱮ᱾ ᱛᱚ ᱟᱞᱮ ᱱᱤᱛᱚᱜ ᱫᱚ ᱚᱠᱚᱭ ᱨᱮᱱ ᱜᱩᱞᱟᱢ ᱦᱚᱸᱞᱮ ᱵᱟᱝ ᱠᱟᱱᱟ, ᱯᱷᱟᱫᱟᱨ ᱨᱮᱱ, ᱯᱟᱥᱴᱚᱨ ᱨᱮᱱ ᱜᱩᱞᱟᱢ ᱦᱚᱸᱞᱮ ᱵᱟᱝ ᱠᱟᱱᱟ, ᱢᱮᱱᱠᱷᱟᱱ ᱱᱤᱛᱚᱜ ᱟᱞᱮ ᱟᱡᱟᱫ ᱞᱮ ᱧᱟᱢ ᱠᱟᱫᱟ᱾ ᱟᱢ ᱠᱤ ᱚᱱᱟ ᱜᱩᱞᱟᱢ ᱨᱮ ᱢᱮᱱᱟᱢᱟ, ᱢᱮᱱᱠᱷᱟᱱ ᱱᱤᱛ ᱟᱢ ᱵᱟᱢ ᱵᱩᱡᱷᱟᱹᱣ ᱫᱟᱲᱮᱭᱟᱜ ᱠᱟᱱᱟ ᱤᱧ ᱫᱚ ᱚᱠᱚᱭ ᱨᱮᱱ ᱜᱩᱞᱟᱢ ᱠᱟᱹᱱᱟᱹᱧ ᱢᱮᱱᱛᱮ᱾ ᱢᱮᱱᱠᱷᱟᱱ ᱟᱢ ᱱᱚᱰᱮ ᱵᱟᱢ ᱵᱩᱡᱷᱟᱹᱣ ᱫᱟᱲᱮᱭᱟᱜ ᱠᱟᱱᱟ ᱤᱧ ᱫᱚ ᱚᱠᱚᱭ ᱨᱮᱱ ᱜᱩᱞᱟᱢ ᱠᱟᱹᱱᱟᱹᱧ᱾ ᱡᱩᱫᱤᱢ ᱵᱩᱡᱷᱟᱹᱣ ᱫᱟᱲᱮᱭᱟᱜ ᱠᱟᱱᱟ, ᱛᱚᱵᱮ ᱱᱩᱠᱩ RSS ᱫᱚᱠᱚ ᱪᱤᱞᱤ ᱠᱟᱱᱟ? ᱯᱷᱟᱫᱟᱨ ᱟᱨ ᱯᱟᱥᱴᱚᱨ ᱪᱮᱫ ᱠᱤᱱ ᱢᱮᱱᱟ, ᱚᱱᱟ ᱠᱚ ᱟᱸᱡᱚᱢᱟ᱾ ᱩᱱ ᱥᱚᱢᱚᱭ ᱯᱷᱟᱫᱟᱨ ᱟᱨ ᱯᱟᱥᱴᱚᱨ ᱢᱮᱱᱟ, ᱵᱟᱝ, ᱫᱟᱹᱣᱲᱟᱹ ᱵᱟᱭ ᱜᱟᱱᱚᱜᱼᱟ, ᱰᱷᱚᱞ ᱴᱟᱢᱟᱠ ᱵᱟᱝ ᱜᱟᱱᱚᱜᱼᱟ, ᱮᱱᱮᱡ ᱥᱮᱨᱮᱧ ᱵᱟᱭ ᱜᱟᱱᱚᱜᱼᱟ᱾ ᱥᱚᱢᱟᱡᱽ ᱛᱟᱞᱟᱨᱮ ᱟᱢ ᱪᱮᱫ ᱜᱮ ᱵᱟᱢ ᱵᱩᱡᱷᱟᱹᱣ ᱵᱷᱮᱜᱟᱨ ᱠᱟᱫᱟ, ᱚᱱᱟ ᱤᱭᱟᱹᱛᱮ ᱟᱢ ᱫᱚ ᱦᱟᱱᱟ ᱱᱚᱣᱟ ᱠᱟᱛᱷᱟᱢ ᱨᱚᱲᱮᱫ ᱠᱟᱱᱟ᱾ ᱯᱷᱟᱫᱟᱨ ᱪᱮᱫ ᱢᱮᱱᱟ, ᱯᱟᱥᱴᱚᱨ ᱪᱮᱫ ᱠᱚ ᱢᱮᱱᱟ, ᱚᱱᱟ ᱞᱮᱠᱟ ᱟᱞᱮ ᱪᱟᱞᱟᱜ ᱡᱟᱹᱨᱩᱲ ᱞᱮ ᱠᱟᱱᱟ᱾ ᱛᱚ ᱱᱚᱰᱮ ᱫᱚ ᱵᱟᱢ ᱵᱩᱡᱷᱟᱹᱣ ᱫᱟᱲᱮᱭᱟᱜ ᱠᱟᱱᱟ ᱫᱷᱚᱨᱚᱢ ᱟᱨ ᱥᱚᱢᱟᱡᱽ ᱫᱚ ᱪᱮᱫ ᱠᱟᱱᱟ ᱢᱮᱱᱛᱮ᱾ ᱟᱫᱚ ᱚᱠᱟ ᱟᱞᱮ ᱞᱮ ᱵᱩᱡᱷᱟᱹᱣ ᱫᱟᱲᱮᱭᱟᱜ ᱠᱟᱱ, ᱚᱱᱟ ᱫᱚ ᱫᱷᱚᱨᱚᱢ ᱟᱨ ᱥᱚᱢᱟᱡᱽ ᱫᱚ ᱱᱚᱝᱠᱟ ᱠᱟᱱᱟ ᱢᱮᱱᱛᱮ᱾ ᱛᱚ ᱥᱚᱢᱟᱡᱽ ᱫᱚ ᱢᱤᱫᱴᱮᱡ ᱠᱟᱞᱪᱟᱨ ᱠᱟᱱᱟ, ᱥᱮ ᱢᱤᱫᱴᱮᱡ ᱚᱱᱟᱨᱮ ᱟᱵᱚᱣᱟᱜ ᱱᱤᱛᱤ ᱱᱤᱭᱚᱢ, ᱟᱹᱨᱤᱪᱟᱹᱞᱤ, ᱰᱚᱵᱚᱜ ᱡᱚᱦᱟᱨ, ᱞᱟᱭ ᱞᱟᱠᱪᱟᱨ ᱟᱨ ᱮᱢᱟᱱ ᱛᱮᱭᱟᱜ ᱠᱚ ᱢᱮᱱᱟᱜ ᱛᱟᱵᱚᱱᱟ᱾ ᱢᱮᱱᱠᱷᱟᱱ ᱟᱞᱮ ᱤᱥᱟᱹᱭ ᱥᱮᱫ ᱞᱮᱠᱟᱛᱤᱧ ᱢᱮᱛᱟᱢ ᱠᱟᱱᱟ, ᱢᱮᱱᱠᱷᱟᱱ ᱯᱷᱟᱫᱟᱨ ᱟᱨ ᱯᱟᱥᱴᱚᱨ ᱪᱮᱫ ᱠᱚ ᱢᱮᱱᱟ ᱚᱱᱟ ᱞᱮᱠᱟ ᱪᱟᱞᱟᱜ ᱡᱟᱹᱨᱩᱲᱟ᱾ ᱛᱚ ᱚᱱᱟ ᱨᱮᱭᱟᱜ ᱢᱟᱱᱮ ᱫᱚ ᱚᱱᱟ ᱫᱚ ᱵᱟᱝ ᱠᱟᱱᱟ, ᱢᱮᱱᱠᱷᱟᱱ ᱚᱱᱟ ᱨᱮᱭᱟᱜ ᱢᱟᱱᱮ ᱫᱚ ᱱᱚᱣᱟ ᱠᱟᱱᱟ, ᱫᱷᱚᱨᱚᱢ ᱥᱮᱫ ᱞᱮᱠᱟ ᱛᱮᱫᱚ ᱱᱚᱣᱟ ᱠᱟᱱᱟ, ᱡᱟᱦᱟᱸ ᱫᱚ ᱱᱟᱭᱠᱮ ᱦᱚᱛᱮ ᱛᱮᱜᱮ ᱡᱚᱛᱚᱣᱟᱜ ᱦᱩᱭᱩᱜᱼᱟ᱾ ᱚᱱᱟ ᱨᱮᱱ ᱠᱟᱹᱢᱤᱭᱟᱹ ᱠᱚ ᱟᱞᱟᱜᱽ ᱜᱮᱭᱟ, ᱟᱨ ᱫᱷᱚᱨᱚᱢ ᱥᱮᱫ ᱞᱮᱠᱟᱛᱮ ᱠᱟᱹᱢᱤᱭᱟᱹ ᱦᱚᱲ ᱫᱚᱠᱚ ᱟᱞᱟᱜᱽ ᱜᱮᱭᱟ᱾ ᱩᱱᱠᱩ ᱫᱚᱠᱚ ᱫᱷᱚᱨᱚᱢ ᱥᱮᱫ ᱞᱮᱠᱟᱛᱮ ᱠᱟᱹᱢᱤᱭᱟᱹ ᱦᱚᱲ ᱫᱚᱠᱚ ᱯᱷᱟᱫᱟᱨ, ᱚᱠᱚᱭ ᱫᱚᱠᱚ ᱢᱮᱛᱟ ᱠᱚ ᱠᱟᱱᱟ ᱱᱟᱭᱠᱮ, ᱩᱱᱠᱩ ᱠᱟᱱᱟ ᱠᱚ᱾ ᱟᱨ ᱥᱚᱢᱟᱡᱽ ᱥᱮᱫ ᱞᱮᱠᱟᱛᱮ ᱠᱟᱹᱢᱤᱭᱟᱹ ᱠᱚᱫᱚ ᱠᱚ ᱟᱞᱟᱜᱽ ᱜᱮᱭᱟ, ᱩᱱᱠᱩ ᱫᱚᱠᱚ ᱠᱟᱱᱟ ᱢᱟᱹᱡᱷᱤ ᱦᱟᱲᱟᱢ, ᱯᱟᱨᱟᱱᱤᱠ, ᱡᱚᱜᱽ ᱢᱟᱹᱡᱷᱤ, ᱜᱚᱰᱮᱛ, ᱮᱢᱟᱱ ᱛᱮᱭᱟᱜ ᱠᱚ᱾ ᱱᱩᱠᱩᱣᱟᱜ ᱠᱟᱹᱢᱤ ᱫᱚ ᱟᱞᱟᱜᱽ ᱜᱮᱭᱟ ᱟᱨ ᱯᱷᱟᱫᱟᱨ ᱯᱟᱥᱴᱚᱨ ᱠᱚᱣᱟᱜ ᱠᱟᱹᱢᱤ ᱫᱚ ᱟᱞᱟᱜᱽ ᱜᱮᱭᱟ᱾ ᱩᱱᱠᱩᱣᱟᱜ ᱠᱟᱹᱢᱤ ᱟᱨ ᱱᱩᱠᱩᱣᱟᱜ ᱠᱟᱹᱢᱤ ᱵᱟᱱᱟᱨ ᱜᱮ ᱢᱤᱫᱴᱮᱡ ᱠᱷᱚᱡ ᱜᱮ ᱦᱤᱡᱩᱜ ᱠᱟᱱᱟ, ᱢᱮᱱᱠᱷᱟᱱ ᱠᱟᱹᱢᱤ ᱜᱮ ᱛᱷᱚᱲᱟ ᱟᱞᱟᱜᱽ ᱟᱞᱟᱜᱽ ᱜᱮᱭᱟ᱾ ᱛᱚ ᱱᱚᱰᱮ ᱟᱢ ᱪᱤᱠᱟᱹᱛᱮᱢ ᱢᱮᱱ ᱫᱟᱲᱮᱭᱟᱜ ᱠᱟᱱᱟ ᱡᱮ ᱩᱱᱠᱩ ᱠᱚᱣᱟᱜ ᱰᱷᱚᱞ ᱵᱟᱡᱽᱱᱟ ᱥᱮ ᱢᱤᱢᱤᱫ ᱮᱱᱮᱡ ᱥᱮᱨᱮᱧ ᱵᱟᱹᱱᱩᱜ ᱛᱟᱠᱚᱣᱟ? ᱛᱚ ᱵᱟᱢ ᱵᱩᱡᱷᱟᱹᱣ ᱫᱟᱲᱮᱭᱟᱜ ᱠᱟᱱᱟ ᱮᱱᱮᱡ ᱥᱮᱨᱮᱧ ᱫᱚ ᱢᱮᱱᱟᱜᱼᱟ ᱥᱮ ᱵᱟᱹᱱᱩᱜᱼᱟ᱾ ᱛᱚ ᱚᱱᱟ ᱦᱚᱸᱧ ᱞᱟᱹᱭ ᱩᱛᱟᱹᱨ ᱢᱟ᱾ ᱰᱷᱚᱞ ᱵᱟᱡᱽᱱᱟ, ᱵᱟᱱᱟᱢ, ᱛᱤᱨᱭᱳ, ᱜᱤᱴᱟᱨ, ᱚᱱᱟ ᱠᱚ ᱡᱚᱛᱚ ᱟᱨ ᱥᱮ ᱛᱩᱢᱫᱟᱜ ᱴᱟᱢᱟᱠ, ᱚᱱᱟ ᱠᱚ ᱡᱚᱛᱚ ᱟᱢ ᱥᱮᱨᱮᱧ ᱯᱩᱛᱷᱤ ᱨᱮ ᱯᱟᱲᱦᱟᱜ ᱢᱮ ᱵᱟᱭᱵᱮᱞ ᱨᱮᱭᱟᱜ, ᱛᱚ ᱵᱩᱡᱷᱟᱹᱣ ᱧᱟᱢ ᱫᱟᱲᱮᱭᱟᱜᱼᱟ ᱡᱮ ᱚᱱᱟ ᱠᱚ ᱚᱞ ᱠᱟᱱᱟ ᱥᱮ ᱵᱟᱝ ᱚᱞ ᱠᱟᱱᱟ ᱢᱮᱱᱛᱮ, ᱚᱠᱟ ᱫᱚ ᱱᱤᱛᱚᱜ ᱟᱯᱮ ᱯᱮ ᱵᱮᱵᱚᱦᱟᱨᱟ᱾ ᱛᱚ ᱟᱞᱮ ᱞᱮ ᱢᱮᱱ ᱫᱟᱲᱮ ᱠᱮᱭᱟ ᱛᱩᱢᱫᱟᱜ ᱴᱟᱢᱟᱠ ᱰᱷᱚᱞ ᱵᱟᱡᱽᱱᱟ ᱠᱚᱫᱚ ᱟᱞᱮᱭᱟᱜ ᱠᱟᱱᱟ, ᱢᱮᱱᱠᱷᱟᱱ ᱟᱢᱮᱢ ᱠᱚᱯᱤ ᱟᱠᱟᱫᱟ, ᱮᱴᱟᱜ ᱦᱚᱲ ᱫᱚ ᱵᱟᱝ᱾ ᱪᱮᱫᱟᱜ ᱡᱮ ᱤᱧ ᱢᱮᱱᱮᱫ ᱠᱟᱱᱟ ᱟᱢ ᱜᱮᱢ ᱨᱚᱲ ᱮᱫᱟ, ᱚᱱᱟ ᱤᱭᱟᱹᱛᱮ ᱤᱧ ᱟᱢᱤᱧ ᱢᱮᱛᱟᱢ ᱠᱟᱱᱟ ᱟᱢᱮᱢ ᱠᱚᱯᱤ ᱟᱠᱟᱫᱟ, ᱵᱩᱡᱷᱟᱹᱣ? ᱱᱚᱰᱮ ᱫᱚ ᱪᱮᱫ ᱜᱟᱱᱚᱜᱼᱟ? ᱱᱚᱰᱮ ᱫᱚ ᱥᱩᱴ ᱵᱩᱴ ᱠᱟᱛᱮ ᱦᱤᱡᱩᱜ ᱢᱮ, ᱢᱟᱞᱟᱭ ᱦᱚᱨᱚᱜ ᱢᱟ, ᱢᱩᱫᱟᱹᱢᱮ ᱦᱚᱨᱚᱜ ᱢᱟ, ᱟᱨ ᱚᱱᱟ ᱥᱟᱞᱟᱜ ᱛᱮ ᱵᱩᱵᱨᱩᱡ ᱫᱟᱜ ᱟᱨ ᱨᱚᱸᱜᱚ ᱯᱤᱴᱷᱟᱹ ᱠᱚ ᱡᱚᱢ ᱦᱚᱪᱚ ᱢᱮᱭᱟ, ᱱᱚᱣᱟ ᱜᱟᱱᱚᱜᱼᱟ᱾ ᱚᱱᱟ ᱨᱚᱸᱜᱚ ᱯᱤᱴᱷᱟᱹ, ᱚᱠᱟ ᱫᱚ ᱜᱩᱦᱩᱢ ᱡᱟᱝ ᱥᱮ ᱚᱱᱟ ᱨᱚᱸᱜᱚ ᱯᱤᱴᱷᱟᱹ ᱟᱢ ᱵᱟᱢ ᱧᱟᱢ ᱮᱫᱟ ᱥᱮ ᱵᱟᱢ ᱡᱚᱢ ᱯᱟᱲᱟᱜ ᱠᱟᱱᱟ, ᱚᱱᱟ ᱤᱭᱟᱹᱛᱮ ᱟᱢ ᱡᱚᱢ ᱯᱟᱲᱟᱜ ᱞᱟᱹᱜᱤᱫ ᱛᱮ ᱟᱢ ᱱᱚᱣᱟ ᱠᱟᱛᱷᱟᱢ ᱨᱚᱲᱮᱫ ᱠᱟᱱᱟ᱾ ᱛᱚ ᱟᱞᱮ ᱫᱚ ᱪᱮᱫ ᱤᱭᱟᱹᱛᱮ ᱚᱱᱟ ᱞᱮ ᱡᱚᱢᱮᱫ ᱠᱟᱱᱟ ᱟᱨ ᱥᱮ ᱵᱟᱞᱮ ᱡᱚᱢᱮᱫ ᱠᱟᱱᱟ, ᱚᱱᱟ ᱵᱟᱵᱚᱛ ᱨᱮ ᱟᱢ ᱪᱮᱫ ᱜᱮ ᱵᱟᱢ ᱵᱟᱲᱟᱭ ᱠᱟᱫᱟ᱾ ᱟᱨ ᱡᱩᱫᱤ ᱵᱟᱲᱟᱭ ᱠᱟᱜ ᱠᱷᱟᱡ ᱱᱚᱝᱠᱟ ᱠᱟᱛᱷᱟ ᱫᱚ ᱵᱟᱢ ᱨᱚᱲ ᱠᱮᱭᱟ᱾ ᱥᱩᱴ ᱵᱩᱴ ᱨᱮᱭᱟᱜ ᱟᱨ ᱚᱠᱟᱴᱟᱜ ᱫᱚ ᱢᱟᱞᱟ ᱥᱮ ᱢᱩᱫᱟᱹᱢ ᱠᱚ ᱦᱚᱨᱚᱜ ᱠᱟᱜ, ᱚᱱᱟ ᱨᱮᱭᱟᱜ ᱪᱮᱫ ᱜᱮ ᱵᱟᱢ ᱵᱩᱡᱷᱟᱹᱣ ᱠᱟᱫᱟ᱾ ᱛᱚ ᱚᱱᱟ ᱵᱟᱵᱚᱛ ᱨᱮ ᱟᱢ ᱵᱩᱡᱷᱟᱹᱣ ᱥᱟᱱᱟᱭᱮᱫ ᱢᱮ ᱠᱷᱟᱡ ᱫᱚ ᱥᱩᱴ ᱵᱩᱴ ᱪᱮᱫ ᱤᱭᱟᱹ ᱛᱮᱠᱚ ᱦᱚᱨᱚᱜ ᱮᱫ ᱠᱟᱱᱟ, ᱵᱟᱲᱟᱭ ᱜᱮᱭᱟᱢ ᱥᱮ ᱵᱟᱢ ᱵᱟᱲᱟᱭᱟ? ᱚᱱᱟ ᱦᱚᱸ ᱡᱚᱠᱷᱚᱱ ᱟᱢ ᱵᱟᱲᱟᱭ ᱥᱟᱱᱟᱭᱮᱫ ᱢᱮ ᱠᱷᱟᱡ ᱫᱚ ᱯᱩᱨᱟᱹ ᱵᱟᱭᱵᱮᱞ ᱠᱚ ᱩᱰᱩᱠ ᱠᱟᱛᱮᱧ ᱞᱟᱹᱭ ᱟᱢᱟ᱾ ᱢᱮᱱᱠᱷᱟᱱ ᱟᱢ ᱞᱮᱠᱟᱭᱟ, ᱟᱢ ᱞᱮᱠᱟ ᱫᱚ ᱚᱱᱟ ᱦᱚᱸ ᱵᱟᱹᱧ ᱞᱟᱹᱭ ᱩᱛᱟᱹᱨᱟ, ᱟᱨ ᱵᱟᱝᱠᱷᱟᱱ ᱟᱢ ᱵᱟᱹᱲᱤᱡ ᱮᱢ ᱵᱩᱡᱷᱟᱹᱣᱟ᱾ ᱢᱮᱱᱠᱷᱟᱱ ᱢᱤᱫᱴᱮᱡ ᱠᱟᱛᱷᱟᱧ ᱞᱟᱹᱭ ᱞᱟᱦᱟ ᱢᱟ, ᱢᱩᱫᱟᱹᱢ ᱫᱚ ᱢᱤᱫᱴᱮᱡ ᱨᱚᱯᱷᱟ ᱨᱮᱭᱟᱜ ᱠᱟᱱᱟ, ᱢᱤᱫᱴᱮᱡ ᱪᱤᱱᱦᱟᱹ, ᱚᱠᱟᱴᱟᱜ ᱫᱚ ᱩᱱᱠᱤᱱ ᱠᱤᱱ ᱢᱤᱫ ᱴᱷᱮᱡ ᱮᱱᱟ ᱢᱮᱱᱛᱮ ᱩᱱᱠᱤᱱ ᱫᱚᱠᱤᱱ ᱢᱤᱫ ᱦᱚᱲᱢᱚ ᱥᱮ ᱢᱤᱫ ᱡᱤᱞ ᱱᱟᱹᱠᱤᱱ, ᱩᱱᱠᱤᱱ ᱫᱚ ᱡᱩᱨᱤ ᱯᱟᱹᱨᱤ ᱠᱤᱱ ᱵᱮᱱᱟᱣ ᱮᱱᱟ ᱥᱮ ᱡᱩᱨᱤ ᱯᱟᱹᱨᱤ ᱠᱤᱱ ᱦᱩᱭᱱᱟ, ᱚᱱᱟ ᱠᱷᱟᱹᱛᱤᱨ ᱛᱮ ᱢᱩᱫᱟᱹᱢ᱾ ᱚᱱᱟ ᱨᱮᱭᱟᱜ ᱢᱟᱱᱮ ᱥᱚᱫᱚᱨᱮᱫ ᱠᱟᱱᱟ᱾ ᱟᱨ ᱚᱠᱟᱴᱟᱜ ᱫᱚ ᱠᱟᱱᱟ ᱢᱟᱞᱟ, ᱢᱟᱞᱟ ᱨᱮᱭᱟᱜ ᱢᱟᱱᱮ ᱫᱚ ᱠᱟᱱᱟ ᱩᱱᱠᱤᱱ ᱫᱚᱠᱤᱱ ᱥᱚᱱᱚᱛ ᱮᱱᱟ, ᱚᱱᱟ ᱠᱷᱟᱹᱛᱤᱨ ᱛᱮᱜᱮ ᱤᱥᱟᱹᱭ ᱦᱚᱲ ᱫᱚ ᱥᱚᱱᱚᱛ ᱵᱟᱯᱞᱟ ᱠᱚ ᱢᱮᱛᱟᱜᱼᱟ, ᱚᱱᱟ ᱠᱷᱟᱹᱛᱤᱨ ᱛᱮᱜᱮ ᱢᱟᱞᱟ ᱫᱚᱠᱚ ᱵᱮᱵᱚᱦᱟᱨᱮᱫ ᱠᱟᱱᱟ᱾ ᱟᱨ ᱟᱢ ᱫᱚ ᱪᱮᱫ ᱪᱤᱠᱟᱹᱜ ᱠᱟᱱ ᱛᱟᱢᱟ? ᱟᱞᱮ ᱡᱟᱦᱟᱱᱟᱜ ᱜᱮᱞᱮ ᱪᱤᱠᱟᱹᱭ᱾ ᱩᱱ ᱥᱚᱢᱚᱭ ᱫᱚ ᱢᱟᱹᱡᱷᱤ ᱦᱟᱲᱟᱢ ᱦᱚᱸ ᱵᱟᱠᱚ ᱢᱮᱛᱟᱭᱟ, "ᱮ ᱢᱟᱹᱡᱷᱤ ᱦᱟᱲᱟᱢ, ᱦᱤᱡᱩᱜ ᱢᱮ ᱵᱟᱯᱞᱟ ᱦᱚᱴᱚ ᱠᱟᱞᱮ᱾" ᱠᱩᱞᱤᱭᱮᱭᱟ ᱠᱚ? ᱵᱟᱠᱚ ᱠᱩᱞᱤᱭᱮᱭᱟ᱾ ᱠᱩᱞᱤᱭᱮᱭᱟ, ᱟᱢ ᱫᱚ ᱢᱟᱹᱡᱷᱤ ᱦᱟᱲᱟᱢᱮᱢ ᱦᱚᱦᱚ ᱟᱫᱮ ᱛᱟᱦᱮᱸ ᱠᱟᱱᱟ ᱡᱮ ᱩᱱᱤ ᱟᱢᱮ ᱵᱟᱯᱞᱟ ᱟᱠᱟᱫ ᱢᱮᱭᱟ, ᱚᱱᱟᱛᱮ ᱱᱚᱝᱠᱟᱱ ᱠᱟᱛᱷᱟᱢ ᱨᱚᱲᱮᱫ ᱠᱟᱱᱟ᱾ ᱢᱟᱹᱡᱷᱤ ᱦᱟᱲᱟᱢᱟᱜ, ᱯᱟᱨᱟᱱᱤᱠ ᱠᱚᱣᱟᱜ ᱟᱨ ᱡᱚᱜᱽ ᱢᱟᱹᱡᱷᱤ ᱠᱚᱣᱟᱜ ᱠᱟᱹᱢᱤ ᱜᱮ ᱡᱩᱫᱟᱹ ᱜᱮᱭᱟ᱾ ᱵᱟᱯᱞᱟᱭᱤᱡ ᱚᱠᱚᱭ ᱠᱟᱱᱟ ᱵᱟᱲᱟᱭᱟᱢ? ᱛᱚ ᱱᱟᱭᱠᱮ ᱵᱟᱢ ᱧᱮᱞ ᱩᱨᱩᱢ ᱠᱟᱜ ᱠᱚᱣᱟ, ᱡᱟᱦᱟᱸᱭ ᱫᱚᱠᱚ ᱢᱮᱛᱟ ᱠᱚ ᱠᱟᱱ ᱯᱷᱟᱫᱟᱨ? ᱯᱷᱟᱫᱟᱨ ᱜᱮ ᱱᱟᱭᱠᱮ, ᱱᱟᱭᱠᱮ ᱜᱮ ᱯᱷᱟᱫᱟᱨ᱾ ᱩᱱᱠᱩ ᱦᱚᱛᱮ ᱛᱮ ᱟᱞᱮ ᱞᱮ ᱵᱟᱯᱞᱟᱜ ᱠᱟᱱᱟ᱾ ᱟᱨ ᱚᱠᱚᱭᱮᱢ ᱢᱮᱱᱮᱫ ᱠᱟᱱᱟ? ᱢᱟᱹᱡᱷᱤ᱾ ᱢᱟᱹᱡᱷᱤ ᱪᱮᱫᱟᱜ ᱵᱟᱞᱮ ᱦᱚᱦᱚᱣᱟᱭ ᱠᱟᱱᱟ? ᱪᱮᱫᱟᱜ ᱡᱮ ᱢᱟᱹᱡᱷᱤ ᱵᱟᱝᱠᱷᱟᱡ ᱵᱟᱯᱞᱟ ᱜᱮ ᱵᱟᱝ ᱪᱟᱞᱟᱜᱼᱟ᱾ ᱢᱟᱲᱟᱝ ᱨᱮ ᱢᱟᱹᱡᱷᱤ ᱯᱟᱨᱟᱱᱤᱠ ᱡᱩᱫᱤ ᱵᱟᱠᱚ ᱜᱟᱯᱟᱞᱢᱟᱨᱟᱣ ᱞᱮᱠᱷᱟᱡ, ᱨᱟᱡᱽᱡᱚ ᱥᱚᱦᱚᱠᱟᱨ ᱛᱮ ᱡᱩᱫᱤ ᱵᱟᱠᱚ ᱜᱟᱯᱟᱞᱢᱟᱨᱟᱣ ᱞᱮᱱᱠᱷᱟᱡ, ᱛᱚ ᱚᱠᱟᱴᱟᱜ ᱵᱟᱯᱞᱟ ᱪᱟᱞᱟᱜᱼᱟ ᱵᱚᱞᱮ? ᱟᱹᱣᱲᱤ ᱥᱟᱹᱣᱲᱤᱢ ᱨᱚᱲ ᱠᱟᱱᱟ ᱟᱢ᱾ ᱡᱟᱦᱟᱸ ᱡᱟᱭᱜᱟ ᱨᱮ ᱯᱟᱥᱮᱡ ᱵᱟᱢ ᱵᱟᱯᱞᱟ ᱯᱟᱲᱟᱣ ᱠᱟᱱᱟ, ᱚᱱᱟ ᱠᱷᱟᱹᱛᱤᱨ ᱛᱮ ᱟᱢ ᱫᱚ ᱱᱚᱝᱠᱟᱢ ᱨᱚᱲᱮᱫ ᱠᱟᱱᱟ᱾ ᱛᱚ ᱢᱟᱹᱡᱷᱤ ᱦᱟᱲᱟᱢ ᱫᱚ ᱵᱟᱠᱚ ᱵᱟᱯᱞᱟᱣᱟ᱾ ᱵᱟᱯᱞᱟ ᱡᱩᱫᱤ ᱦᱩᱭᱩᱜ ᱠᱷᱟᱡ ᱢᱟᱹᱡᱷᱤ ᱯᱟᱨᱟᱱᱤᱠ ᱠᱚ ᱜᱟᱯᱟᱞᱢᱟᱨᱟᱣᱟ, ᱨᱟᱡᱽᱡᱚ ᱨᱮ, ᱨᱟᱡᱽᱡᱚ ᱥᱮᱫ ᱞᱮᱠᱟᱛᱮ ᱚᱱᱟ ᱵᱟᱯᱞᱟ ᱫᱚᱠᱚ ᱱᱤᱴ ᱩᱛᱟᱹᱨᱟᱠᱚ, ᱡᱚᱛᱚ ᱠᱚ ᱠᱮᱴᱮᱡ ᱯᱟᱦᱟᱞᱟ, ᱛᱟᱨ ᱯᱮᱥᱚᱛ ᱦᱟᱸᱜ ᱵᱟᱯᱞᱟ ᱦᱩᱭᱩᱜᱼᱟ, ᱚᱱᱟ ᱫᱚ ᱥᱚᱱᱚᱛ ᱱᱟᱭᱠᱮ ᱦᱚᱛᱮ ᱛᱮ᱾ ᱟᱨ ᱱᱚᱰᱮᱢ ᱪᱮᱫ ᱮᱢ ᱞᱟᱹᱞᱟᱹᱭ ᱠᱟᱱᱟ ᱵᱚᱞᱮ, ᱢᱟᱹᱡᱷᱤ ᱦᱟᱲᱟᱢ ᱦᱚᱸ ᱵᱟᱠᱚ ᱦᱚᱦᱚᱭᱟ᱾ ᱢᱟᱹᱡᱷᱤ ᱦᱟᱲᱟᱢ ᱡᱩᱫᱤ ᱵᱟᱠᱚ ᱦᱚᱦᱚᱣᱟᱭ ᱠᱷᱟᱡ, ᱛᱚᱵᱮ ᱵᱟᱯᱞᱟ ᱚᱠᱟ ᱞᱮᱠᱟᱛᱮ ᱪᱟᱞᱟᱜᱼᱟ? ᱟᱢ ᱞᱟᱹᱭ ᱢᱮᱥᱮ, ᱴᱚᱞᱟ ᱨᱮ ᱡᱩᱫᱤ ᱵᱟᱠᱚ ᱜᱟᱯᱟᱞᱢᱟᱨᱟᱣ ᱞᱮᱱᱠᱷᱟᱡ ᱚᱠᱟ ᱞᱮᱠᱟᱛᱮ ᱵᱟᱯᱞᱟ ᱪᱟᱞᱟᱜᱼᱟ? ᱛᱟᱦᱞᱮ ᱚᱸᱰᱮ ᱢᱟᱹᱡᱷᱤ ᱦᱟᱲᱟᱢ ᱟᱫ ᱱᱟ ᱥᱮ ᱵᱟᱝ? ᱟᱡ ᱛᱮᱜᱮ ᱢᱟᱹᱡᱷᱤ ᱦᱟᱲᱟᱢᱮ ᱟᱫ ᱱᱟ, ᱜᱚᱡ ᱱᱟᱭ᱾ ᱛᱟᱦᱞᱮ ᱥᱚᱢᱟᱡᱽ ᱜᱚᱡ ᱮᱱ ᱛᱟᱢᱟ ᱥᱮ ᱵᱟᱧᱪᱟᱣ ᱮᱱ ᱛᱟᱢᱟ? ᱜᱚᱡ ᱱᱟ᱾ ᱢᱟᱹᱡᱷᱤ ᱯᱟᱨᱟᱱᱤᱠ ᱪᱮᱫ ᱞᱮᱠᱟ ᱛᱮᱠᱚ ᱜᱚᱡᱚᱜ ᱠᱟᱱᱟ ᱭᱟ? ᱵᱤᱱᱟᱹ ᱢᱟᱹᱡᱷᱤ ᱯᱟᱨᱟᱱᱤᱠ ᱛᱮ ᱚᱠᱟᱴᱟᱜ ᱴᱚᱞᱟ ᱦᱚᱸ ᱵᱟᱝ ᱛᱟᱦᱮᱱ ᱠᱟᱱᱟ, ᱵᱩᱡᱷᱟᱹᱣ? ᱢᱮᱱᱠᱷᱟᱱ ᱩᱱᱠᱩ ᱟᱨ ᱱᱩᱠᱩ ᱠᱚ ᱢᱟᱲᱟᱝ ᱨᱮ ᱠᱟᱛᱷᱟ ᱠᱚ ᱜᱟᱯᱟᱞᱢᱟᱨᱟᱣ ᱞᱟᱦᱟᱭᱟ, ᱤᱱᱟᱹ ᱛᱟᱭᱱᱚᱢ ᱦᱟᱸᱜ ᱵᱟᱯᱞᱟ ᱦᱩᱭᱩᱜ ᱠᱟᱱᱟ᱾ ᱟᱨ ᱚᱠᱟ ᱴᱷᱮᱡ ᱪᱮᱫ ᱟᱢ ᱫᱚᱢ ᱨᱚᱲ ᱠᱟᱱᱟ ᱡᱮ ᱚᱸᱰᱮ ᱫᱚ ᱢᱟᱹᱡᱷᱤ ᱦᱟᱲᱟᱢ ᱫᱚᱠᱚ ᱜᱚᱡᱚᱜ ᱠᱟᱱᱟ ᱥᱮᱠᱚ ᱪᱤᱠᱟᱹᱜ ᱠᱟᱱᱟ, ᱢᱟᱹᱡᱷᱤ ᱯᱟᱨᱟᱱᱤᱠ ᱠᱚ ᱟᱫᱚᱜ ᱠᱟᱱᱟ ᱥᱮᱠᱚ ᱪᱤᱠᱟᱹᱜ ᱠᱟᱱᱟ? ᱟᱨ ᱚᱱᱟ ᱢᱩᱨᱪᱷᱟᱹ ᱠᱚ ᱪᱟᱵᱟ ᱜᱚᱫ ᱠᱟᱜᱼᱟ, ᱤᱛᱟᱹ ᱠᱚᱠᱚ ᱪᱟᱵᱟ ᱜᱚᱫ ᱠᱟᱜᱼᱟ᱾ ᱯᱷᱟᱫᱟᱨ ᱤᱛᱟᱹ ᱠᱚ ᱪᱟᱵᱟ ᱜᱚᱫ ᱠᱟᱜ ᱠᱷᱟᱡ, ᱛᱚᱵᱮ ᱟᱞᱮ ᱫᱚ ᱪᱮᱫ ᱵᱟᱠᱷᱨᱟ ᱛᱮ ᱱᱤᱛᱚᱜ ᱫᱚ ᱢᱮᱱᱟᱜ ᱞᱮᱭᱟ ᱭᱟ? ᱟᱨ ᱪᱮᱫ ᱵᱟᱠᱷᱨᱟ ᱛᱮ ᱤᱧ ᱫᱚ ᱤᱭᱩᱴᱩᱵᱽ ᱨᱮ ᱯᱨᱚᱪᱟᱨᱚᱜ ᱠᱟᱱᱟ ᱥᱮ ᱵᱷᱟᱜᱽ ᱵᱷᱟᱜᱟᱜ ᱠᱟᱱᱟ ᱭᱟ ᱤᱧ ᱫᱚ ᱱᱚᱰᱮ ᱫᱚ? ᱤᱧ ᱢᱟᱧ ᱟᱫ ᱠᱚᱜᱼᱟ ᱛᱚ, ᱥᱮ ᱤᱧ ᱢᱟ ᱵᱟᱹᱧ ᱨᱚᱲ ᱠᱮᱭᱟ ᱛᱚ? ᱥᱮ ᱟᱞᱮ ᱨᱮᱱ ᱢᱟᱹᱡᱷᱤ ᱯᱟᱨᱟᱱᱤᱠ ᱡᱩᱫᱤ ᱵᱟᱠᱚ ᱛᱟᱦᱮᱸ ᱞᱮᱱᱠᱷᱟᱱ ᱟᱞᱮ ᱫᱚ ᱚᱠᱟ ᱠᱷᱚᱡ ᱞᱮ ᱦᱩᱭᱱᱟ ᱭᱟ? ᱥᱮ ᱟᱞᱮ ᱫᱚ ᱚᱠᱟ ᱠᱷᱚᱡ ᱞᱮ ᱥᱟᱸᱜᱮ ᱠᱟᱱᱟ ᱭᱟ? ᱛᱚ ᱵᱤᱱᱟᱹ ᱢᱟᱹᱡᱷᱤ ᱯᱟᱨᱟᱱᱤᱠ ᱛᱮᱫᱚ ᱚᱠᱟ ᱞᱮᱠᱟ? ᱦᱚᱲ ᱜᱩᱥᱴᱤ ᱵᱚᱱ ᱠᱟᱹᱢᱤ ᱨᱮᱦᱚᱸ ᱟᱵᱚᱣᱟᱜ ᱡᱚᱢ ᱜᱮ ᱵᱟᱝ ᱠᱩᱞᱟᱹᱜ ᱛᱟᱵᱚᱱᱟ᱾ ᱟᱫᱚ ᱟᱢᱟᱜ ᱵᱟᱝ ᱠᱩᱞᱟᱹᱜᱼᱟ, ᱟᱞᱮᱭᱟᱜ ᱫᱚ ᱠᱩᱞᱟᱹᱜ ᱜᱮᱭᱟ᱾ ᱚᱠᱚᱭ ᱵᱷᱮᱱᱟ ᱵᱷᱤᱱᱤᱜ ᱠᱟᱱᱟ, ᱦᱚᱲ ᱥᱟᱶᱛᱮ ᱵᱮᱥᱩᱞᱩᱠᱮ ᱡᱟᱱᱟᱢᱮᱫ ᱠᱟᱱᱟ, ᱦᱚᱲ ᱥᱟᱶᱛᱮ ᱠᱟᱹᱯᱷᱟᱹᱨᱤᱜ ᱟᱭ, ᱡᱷᱚᱜᱽᱲᱟᱜ ᱟᱭ, ᱨᱮᱴᱮ ᱯᱮᱴᱮᱜ ᱟᱭ, ᱟᱨ ᱦᱟᱹᱱᱤ ᱱᱩᱭ ᱫᱩᱥᱤ ᱠᱚᱣᱟ, ᱟᱹᱣᱲᱤ ᱥᱟᱹᱣᱲᱤ ᱠᱟᱛᱷᱟ ᱜᱟᱯᱟᱞᱢᱟᱨᱟᱣ ᱠᱟᱛᱮ ᱦᱟᱱᱟ ᱱᱚᱣᱟᱭ ᱨᱚᱲᱟ, ᱛᱚ ᱩᱱᱤ ᱦᱚᱲ ᱫᱚ ᱚᱱᱠᱟᱜ ᱜᱮᱭᱟᱭ᱾ ᱵᱚᱸᱜᱟ ᱵᱩᱨᱩ ᱦᱚᱸ ᱟᱵᱚ ᱴᱷᱮᱱ ᱫᱚᱠᱚ ᱡᱟᱯᱟᱜ ᱟᱠᱟᱱᱟ᱾ ᱱᱩᱠᱩ ᱢᱮᱱᱫᱟ, ᱱᱩᱠᱩ ᱟᱛᱮ ᱜᱮ ᱟᱞᱮ ᱥᱚᱢᱟᱡᱽ ᱞᱮ ᱵᱟᱧᱪᱟᱣ ᱫᱟᱲᱮᱭᱟᱜᱼᱟ᱾ ᱡᱩᱫᱤ ᱟᱯᱮ ᱨᱮᱱ ᱵᱚᱸᱜᱟ ᱵᱩᱨᱩ ᱡᱩᱫᱤ ᱟᱯᱮ ᱴᱷᱮᱱ ᱠᱚ ᱡᱟᱯᱟᱜ ᱠᱟᱱ ᱠᱷᱟᱡ, ᱛᱚᱵᱮ ᱟᱢ ᱫᱚ ᱛᱚᱵᱮ ᱩᱱᱠᱩ ᱠᱷᱚᱱᱮᱢ ᱪᱮᱛᱟᱱ ᱜᱮᱭᱟ? ᱩᱱᱠᱩ ᱵᱚᱸᱜᱟ ᱵᱩᱨᱩ ᱠᱷᱚᱱᱮᱢ ᱪᱮᱛᱟᱱ ᱜᱮᱭᱟ ᱛᱚᱵᱮ ᱟᱢ ᱫᱚ? ᱛᱚ ᱩᱱᱟᱹᱜ ᱜᱮ ᱛᱚᱵᱮ ᱟᱢ ᱫᱚ ᱪᱮᱫ ᱭᱟ? ᱪᱮᱫ ᱮᱢ ᱢᱚᱱᱮᱭᱮᱫ ᱠᱟᱱᱟ ᱭᱟ? ᱟᱢ ᱚᱠᱟ ᱡᱟᱭᱜᱟ ᱨᱮ ᱥᱮᱴᱮᱨ ᱢᱮᱭᱟ, ᱟᱢ ᱦᱚᱸ ᱵᱟᱢ ᱩᱭᱦᱟᱹᱨ ᱫᱟᱲᱮᱭᱟᱜᱼᱟ᱾ ᱟᱢ ᱜᱮ ᱩᱞᱴᱟᱹ ᱯᱟᱞᱴᱟᱢ ᱜᱟᱯᱟᱞ ᱢᱟᱨᱟᱣ ᱠᱟᱱᱟ, ᱟᱨ ᱚᱠᱟ ᱡᱟᱭᱜᱟ ᱨᱮ ᱟᱢᱮ ᱥᱮᱴᱮᱨ ᱢᱮᱭᱟ, ᱟᱢ ᱜᱮ ᱵᱟᱢ ᱵᱩᱡᱷᱟᱹᱣ ᱫᱟᱲᱮᱭᱟᱜᱼᱟ᱾ ᱟᱢ ᱜᱮ ᱩᱞᱴᱟᱹ ᱯᱟᱞᱴᱟᱢ ᱜᱟᱯᱟᱞ ᱢᱟᱨᱟᱣ ᱠᱟᱱᱟ, ᱟᱨ ᱪᱮᱫ ᱮᱢ ᱵᱩᱡᱷᱟᱹᱣ ᱫᱟᱲᱮᱭᱟᱜᱼᱟ? ᱚᱠᱟ ᱴᱷᱮᱱ ᱮᱢ ᱵᱩᱡᱷᱟᱹᱣ ᱫᱟᱲᱮᱭᱟᱜᱼᱟ? ᱪᱮᱫ ᱜᱮ ᱵᱟᱢ ᱵᱩᱡᱷᱟᱹᱣ ᱫᱟᱲᱮᱭᱟᱜᱼᱟ᱾ ᱪᱮᱫᱟᱜ ᱡᱮ ᱟᱢᱟᱜ ᱵᱚᱦᱚᱜ ᱫᱚ ᱮᱛᱟᱝ ᱠᱩᱲᱦᱟᱹ ᱜᱮ ᱛᱟᱢᱟ, ᱟᱨ ᱚᱱᱟ ᱞᱮᱠᱟ ᱛᱮᱜᱮ ᱟᱢ ᱫᱚ ᱵᱟᱢ ᱵᱩᱡᱷᱟᱹᱣ ᱫᱟᱲᱮᱭᱟᱜ ᱠᱟᱱᱟ᱾ ᱟᱵᱚ ᱡᱩᱫᱤ ᱥᱚᱢᱚᱭ ᱵᱚᱱ ᱮᱢᱟᱭᱟ ᱠᱟᱹᱴᱤᱡ ᱠᱟᱹᱴᱤᱡ, ᱤᱧ ᱢᱮᱛᱟᱢ ᱠᱟᱱᱟ, ᱠᱟᱹᱴᱤᱡ ᱠᱟᱹᱴᱤᱡ ᱥᱚᱢᱚᱭ ᱫᱚ ᱵᱟᱝ, ᱥᱚᱢᱚᱭ ᱫᱚ ᱯᱩᱨᱟᱹ ᱢᱮᱱᱟᱜ ᱜᱮᱭᱟ, ᱢᱮᱱᱠᱷᱟᱱ ᱱᱤᱛᱚᱜ ᱢᱚᱱ ᱚᱱᱛᱚᱨ ᱵᱚᱫᱚᱞ ᱛᱟᱢ, ᱥᱟᱹᱨᱤᱭᱟᱜ ᱞᱮᱠᱟ ᱠᱟᱹᱢᱤᱭ ᱢᱮ᱾ ᱚᱠᱚᱭ ᱦᱚᱸ ᱚᱱᱠᱟ ᱮᱲᱮ ᱠᱟᱛᱷᱟ ᱟᱞᱚᱢ ᱢᱮᱛᱟᱣ ᱠᱚᱣᱟ, ᱚᱠᱚᱭ ᱦᱚᱸ ᱚᱱᱠᱟ ᱟᱞᱚᱢ ᱵᱮᱢᱟᱱᱚᱛ ᱠᱚᱣᱟ, ᱚᱠᱚᱭ ᱦᱚᱸ ᱟᱞᱚᱢ ᱮᱫᱽᱨᱮ ᱠᱚᱣᱟ, ᱚᱠᱚᱭ ᱦᱚᱸ ᱚᱱᱠᱟ ᱥᱟᱭᱜᱟᱫ ᱠᱟᱛᱷᱟ ᱟᱞᱚᱢ ᱢᱮᱛᱟᱣ ᱠᱚᱣᱟ, ᱦᱟᱹᱱᱤ ᱱᱩᱭᱟᱜ ᱟᱞᱚᱢ ᱚᱯᱛᱟᱭᱟ᱾ ᱟᱢᱟᱜ ᱫᱷᱚᱨᱚᱢ ᱟᱢ ᱛᱮ ᱪᱮᱫ ᱞᱮᱠᱟᱢ ᱯᱟᱞᱚᱱᱟ ᱵᱟᱢ ᱯᱟᱞᱚᱱᱟ ᱫᱚ ᱟᱢ ᱴᱷᱮᱡ ᱠᱟᱱᱟ, ᱢᱮᱱᱠᱷᱟᱱ ᱮᱴᱟᱜ ᱦᱚᱲᱟᱜ ᱫᱷᱚᱨᱚᱢ ᱵᱟᱵᱚᱫ ᱨᱮ ᱟᱢ ᱟᱞᱚᱢ ᱨᱚᱲᱟ᱾ ᱡᱚᱠᱷᱚᱱ ᱟᱢ ᱱᱚᱝᱠᱟᱢ ᱨᱚᱲᱟ, ᱛᱚᱵᱮ ᱫᱤᱥᱟᱹ ᱠᱟᱜ ᱢᱮ, ᱟᱢ ᱞᱟᱹᱜᱤᱫ ᱥᱚᱢᱚᱭ ᱢᱮᱱᱟᱜ ᱜᱮᱭᱟ᱾ ᱚᱠᱟ ᱦᱤᱞᱳᱜ ᱪᱚ ᱟᱪᱠᱟ ᱡᱤᱥᱩ ᱢᱟᱹᱥᱤ ᱦᱚᱦᱚ ᱟᱢᱟ, ᱩᱱ ᱦᱤᱞᱳᱜ ᱦᱟᱱᱛᱮ ᱱᱟᱛᱮ ᱜᱩᱱᱟᱹᱱ ᱵᱟᱫ ᱠᱟᱛᱮ ᱟᱢ ᱦᱟᱹᱱᱤ ᱱᱩᱭᱟᱜ ᱠᱟᱛᱷᱟ ᱵᱟᱢ ᱟᱸᱡᱚᱢᱟ, ᱟᱨ ᱟᱢ ᱢᱤᱫ ᱫᱤᱱ ᱦᱤᱞᱳᱜ ᱡᱤᱥᱩ ᱢᱟᱹᱥᱤ ᱟᱸᱜᱚᱪ ᱛᱮᱜᱮ ᱦᱩᱭᱩᱜ ᱛᱟᱢᱟ᱾ ᱤᱧ ᱞᱟᱦᱟ ᱨᱤᱧ ᱞᱟᱹᱭᱟᱫ ᱢᱮᱭᱟ᱾ ᱛᱚ ᱫᱷᱟᱹᱨᱛᱤ ᱨᱮ ᱡᱟᱦᱟᱸ ᱛᱤᱱᱟᱹᱜ ᱫᱷᱚᱨᱚᱢ ᱨᱮᱠᱚ ᱪᱟᱞᱟᱣ ᱟᱠᱟᱱᱟ ᱟᱵᱚᱨᱮᱱ ᱦᱚᱲ, ᱡᱷᱚᱛᱚ ᱠᱚ ᱨᱤᱴᱟᱨᱱ ᱨᱩᱣᱟᱹᱲᱟ᱾ ᱯᱨᱟᱠᱨᱤᱛᱤᱠ ᱪᱮᱛᱟᱱ ᱨᱮ ᱚᱠᱚᱭ ᱡᱟᱹᱛᱤ ᱦᱚᱸ ᱵᱟᱹᱱᱩᱭᱟ, ᱟᱨ ᱯᱨᱟᱠᱨᱤᱛᱤᱠ ᱪᱮᱛᱟᱱ ᱨᱮᱫᱚ ᱚᱠᱚᱭ ᱫᱷᱚᱨᱚᱢ ᱦᱚᱸ ᱵᱟᱹᱱᱩᱭᱟ᱾ ᱟᱵᱚᱨᱮᱱ ᱵᱚᱸᱜᱟ ᱵᱩᱨᱩ ᱠᱷᱚᱱ ᱫᱚ ᱚᱠᱚᱭ ᱨᱮᱱ ᱵᱚᱸᱜᱟ ᱵᱩᱨᱩ ᱦᱚᱸ ᱵᱟᱠᱚ ᱥᱚᱨᱮᱥᱟ, ᱵᱟᱠᱚ ᱞᱟᱹᱴᱩᱣᱟ᱾ ᱢᱤᱫ ᱫᱤᱱ ᱦᱤᱞᱳᱜ ᱡᱚᱛᱚ ᱠᱚ ᱨᱩᱣᱟᱹᱲ ᱦᱤᱡᱩᱜᱼᱟ᱾ ᱩᱥᱟᱹᱨᱟ ᱛᱮ ᱟᱢ ᱥᱟᱹᱵᱩᱛ ᱫᱮᱠᱷᱟᱣ ᱢᱮ, ᱪᱮᱫᱟᱜ ᱡᱮ ᱦᱚᱲ ᱡᱩᱫᱤᱢ ᱵᱟᱰᱟᱭ ᱦᱚᱪᱚᱭᱮ ᱠᱷᱟᱡ, ᱛᱚᱵᱮ ᱨᱩᱣᱟᱹᱲᱚᱜᱼᱟᱭ ᱟᱢᱟᱜ ᱨᱮ᱾ ᱟᱨ ᱡᱩᱫᱤ ᱦᱚᱲ ᱥᱟᱹᱨᱤᱭᱟᱜ ᱡᱩᱫᱤ ᱵᱟᱭ ᱵᱟᱲᱟᱭᱟ, ᱢᱮᱱᱠᱷᱟᱱ ᱚᱠᱚᱭ ᱦᱚᱸ ᱵᱟᱠᱚ ᱨᱩᱣᱟᱹᱲᱟ᱾ ᱛᱚ ᱟᱢ ᱫᱚ ᱡᱟᱹᱱᱤᱡ ᱮᱢ ᱜᱩᱱᱟᱹᱱᱚᱜ ᱠᱟᱱᱟ, ᱡᱚᱛᱚ ᱠᱚ ᱨᱩᱣᱟᱹᱲᱚᱜᱼᱟ᱾ ᱟᱞᱚᱢ ᱜᱩᱱᱟᱹᱱᱚᱜᱼᱟ ᱡᱚᱛᱚ ᱫᱚ᱾ ᱚᱠᱚᱭ ᱪᱚᱝ ᱵᱟᱭ ᱵᱟᱲᱟᱭᱟ ᱩᱱᱤᱭ ᱨᱩᱣᱟᱹᱲᱚᱜᱼᱟ, ᱟᱨ ᱚᱠᱚᱭ ᱵᱟᱲᱟᱭᱟ ᱩᱱᱠᱩ ᱫᱚ ᱵᱟᱠᱚ ᱨᱩᱣᱟᱹᱲᱚᱜᱼᱟ᱾ ᱤᱧ ᱞᱟᱦᱟ ᱨᱮᱜᱮᱧ ᱞᱟᱹᱭᱟᱢ ᱠᱟᱱᱟ, ᱡᱟᱦᱟᱸ ᱛᱤᱱᱟᱹᱜ ᱟᱠᱚᱣᱟᱜ ᱡᱤᱣᱤ ᱪᱟᱞᱟᱜ ᱟᱨ ᱡᱟᱦᱟᱱᱟᱜ ᱜᱮ ᱦᱩᱭ ᱦᱚᱪᱚᱣᱟᱱ ᱜᱮ, ᱢᱮᱱᱠᱷᱟᱱ ᱚᱠᱚᱭ ᱦᱚᱸ ᱟᱢᱟᱜ ᱠᱟᱛᱷᱟ ᱞᱮᱠᱟᱛᱮ ᱦᱚᱲ ᱵᱟᱠᱚ ᱨᱩᱣᱟᱹᱲᱚᱜᱼᱟ᱾ ᱚᱱᱟ ᱤᱭᱟᱹᱛᱮᱧ ᱢᱮᱛᱟᱢ ᱠᱟᱱᱟ, ᱟᱢ ᱥᱟᱹᱨᱤᱭᱟᱜ ᱮᱢ ᱵᱟᱰᱟᱭᱟ, ᱟᱨ ᱡᱚᱠᱷᱚᱱ ᱥᱟᱹᱨᱤᱭᱟᱜ ᱮᱢ ᱵᱟᱰᱟᱭᱟ, ᱛᱚᱵᱮ ᱠᱷᱟᱱ ᱟᱢ ᱩᱱ ᱦᱤᱞᱳᱜ ᱮᱢ ᱡᱟᱹᱨᱩᱲ ᱠᱟᱛᱮᱢ ᱨᱩᱣᱟᱹᱲ ᱦᱤᱡᱩᱜᱼᱟ᱾ ᱱᱩᱠᱩ ᱜᱮ ᱟᱵᱚᱨᱮᱱ ᱢᱟᱨᱟᱝ ᱵᱩᱨᱩ, ᱡᱟᱦᱮᱨ ᱟᱭᱳ, ᱢᱚᱬᱮ ᱠᱚ ᱛᱩᱨᱩᱭ ᱠᱚᱫᱚ ᱫᱟᱨᱮ, ᱵᱩᱨᱩ, ᱵᱤᱨ, ᱱᱟᱞᱟ, ᱱᱚᱫᱤ, ᱱᱟᱞᱟ, ᱱᱩᱠᱩ ᱠᱚ ᱟᱵᱚᱨᱮᱱ ᱵᱚᱸᱜᱟ ᱵᱩᱨᱩ, ᱱᱩᱠᱩ ᱠᱚ ᱵᱮᱜᱚᱨ ᱫᱷᱟᱹᱨᱛᱤ ᱨᱮ ᱚᱠᱚᱭ ᱢᱟᱹᱱᱢᱤ ᱦᱚᱸ ᱡᱤᱣᱮᱫ ᱵᱟᱭ ᱛᱟᱦᱮᱸ ᱫᱟᱲᱮᱭᱟᱜᱼᱟ, ᱵᱟᱧᱪᱟᱣ ᱵᱟᱭ ᱛᱟᱦᱮᱸ ᱫᱟᱲᱮᱭᱟᱜᱼᱟ᱾ ᱡᱩᱫᱤ ᱵᱟᱧᱪᱟᱣ ᱵᱟᱭ ᱛᱟᱦᱮᱸ ᱫᱟᱲᱮᱭᱟᱜᱼᱟ ᱮᱴᱟᱜ ᱦᱚᱲ, ᱥᱮ ᱮᱴᱟᱜ ᱫᱷᱚᱨᱚᱢ ᱨᱮᱱ ᱵᱟᱠᱚ ᱵᱟᱧᱪᱟᱣᱟ, ᱛᱚᱵᱮ ᱠᱷᱟᱱ ᱮᱴᱟᱜ ᱫᱷᱚᱨᱚᱢ ᱨᱮ ᱛᱚᱵᱮ ᱪᱤᱠᱟᱹᱛᱮ ᱢᱮᱱᱟᱜ ᱠᱚᱣᱟ ᱱᱤᱛᱚᱜ? ᱟᱨ ᱟᱞᱮ ᱤᱥᱟᱹᱭ ᱦᱚᱲ ᱫᱚ ᱛᱚᱵᱮ ᱪᱤᱠᱟᱹᱛᱮ ᱱᱤᱛ ᱦᱟᱹᱵᱤᱡ ᱢᱮᱱᱟᱜ ᱞᱮᱭᱟ? ᱛᱚ ᱚᱱᱟ ᱫᱚ ᱟᱢ ᱫᱚ ᱟᱹᱰᱤ ᱩᱞᱴᱟᱹ ᱯᱟᱞᱴᱟᱢ ᱜᱟᱯᱟᱞᱢᱟᱨᱟᱣ ᱠᱟᱱᱟ, ᱚᱠᱟᱴᱟᱜ ᱦᱚᱸ ᱥᱟᱹᱨᱤᱭᱟᱜ ᱢᱮᱥᱮᱡᱽ ᱫᱚ ᱵᱟᱢ ᱯᱟᱥᱱᱟᱣ ᱠᱟᱫᱟ᱾ ᱪᱮᱫᱟᱜ ᱡᱮ ᱟᱢ ᱚᱠᱟᱴᱟᱜ ᱯᱟᱥᱱᱟᱣᱮᱫ ᱠᱟᱱ ᱡᱚᱛᱚ ᱜᱮ ᱯᱷᱮᱠ ᱜᱮ ᱛᱟᱢᱟ᱾ ᱟᱨ ᱚᱱᱟ ᱫᱚ ᱪᱮᱫ ᱞᱮᱠᱟᱛᱮ? ᱩᱱᱠᱩ ᱠᱷᱚᱱ ᱫᱚ ᱚᱠᱚᱭ ᱦᱚᱸ ᱵᱟᱠᱚ ᱞᱟᱹᱴᱩᱣᱟ᱾ ᱛᱚ ᱚᱱᱟ ᱤᱭᱟᱹᱛᱮᱧ ᱢᱮᱛᱟᱢ ᱠᱟᱱᱟ, ᱩᱱᱠᱩ ᱠᱷᱚᱱ ᱞᱟᱹᱴᱩ ᱫᱚ ᱥᱤᱥᱤᱨᱡᱟᱹᱣᱤᱡ ᱥᱤᱨᱡᱚᱱ ᱵᱟᱵᱟᱭ ᱞᱟᱹᱴᱩᱣᱟ᱾ ᱟᱨ ᱩᱱᱤ ᱫᱚ ᱚᱠᱚᱭ ᱠᱟᱱᱟᱭ? ᱱᱚᱣᱟ ᱫᱷᱩᱲᱤ ᱫᱷᱟᱹᱨᱛᱤ ᱵᱮᱱᱟᱣ ᱟᱠᱟᱫ, ᱵᱤᱨ ᱨᱮ ᱞᱮᱸᱡᱮᱫ ᱴᱚᱨᱮ ᱡᱟᱱᱣᱟᱨ ᱠᱚ, ᱵᱤᱧ ᱠᱤᱫᱤᱧ, ᱦᱟᱹᱠᱩ ᱠᱟᱴᱠᱚᱢ, ᱫᱟᱨᱮ ᱱᱟᱹᱲᱤ, ᱥᱤᱧ ᱪᱟᱸᱫᱳ, ᱧᱤᱫᱟᱹ ᱪᱟᱸᱫᱳ, ᱤᱯᱤᱞ ᱜᱨᱚᱦᱚ, ᱟᱨ ᱡᱚᱛᱚᱣᱟᱜ ᱜᱮ ᱱᱚᱣᱟ ᱫᱷᱩᱲᱤ ᱫᱷᱟᱹᱨᱛᱤ ᱨᱮ ᱢᱮᱱᱟᱜ, ᱟᱨ ᱡᱚᱛᱚ ᱟᱵᱚ ᱦᱚᱸ ᱩᱱᱤ ᱨᱮᱱ ᱠᱟᱱ ᱜᱮᱭᱟᱵᱚᱱ᱾ ᱩᱱᱤ ᱤᱥᱚᱨ ᱵᱟᱵᱟ ᱜᱮ ᱱᱚᱣᱟ ᱫᱷᱩᱲᱤ ᱫᱷᱟᱹᱨᱛᱤ ᱥᱤᱨᱡᱟᱹᱣ ᱠᱟᱫᱟ, ᱩᱱᱤ ᱜᱮ ᱵᱮᱱᱟᱣ ᱠᱟᱫᱟ᱾ ᱩᱱᱤ ᱪᱷᱟᱲᱟ ᱮᱴᱟᱜ ᱠᱚᱫᱚ ᱵᱟᱠᱚ ᱞᱟᱹᱴᱩᱜᱼᱟ ᱟᱨ ᱵᱟᱠᱚ ᱪᱮᱛᱟᱱ ᱫᱟᱲᱮᱭᱟᱜᱼᱟ᱾ ᱟᱨ ᱡᱟᱦᱟᱸᱭ ᱟᱢᱮ ᱢᱮᱱ ᱦᱚᱪᱚᱭᱮᱫ ᱠᱟᱱᱟ, ᱩᱱᱠᱩ ᱫᱚ ᱤᱥᱚᱨ ᱵᱟᱵᱟ ᱜᱮ ᱵᱮᱱᱟᱣ ᱟᱠᱟᱫ ᱠᱚᱣᱟ᱾ ᱚᱠᱟᱴᱟᱜ ᱯᱨᱚᱠᱨᱤᱛᱤ ᱯᱮ ᱯᱩᱡᱟᱹᱣᱟᱜ ᱠᱟᱱ, ᱱᱚᱣᱟ ᱯᱨᱚᱠᱨᱤᱛᱤ ᱫᱚ ᱚᱠᱚᱭᱮ ᱵᱮᱱᱟᱣ ᱠᱟᱫᱟ? ᱚᱠᱚᱭ ᱥᱤᱨᱡᱟᱹᱣ ᱠᱟᱫᱟ? ᱛᱚ ᱤᱥᱚᱨ ᱵᱟᱵᱟᱭ ᱜᱮ ᱢᱟᱭ ᱥᱤᱨᱡᱟᱹᱣ ᱟᱠᱟᱫ, ᱩᱱᱤ ᱜᱮ ᱢᱟᱭ ᱵᱮᱱᱟᱣ ᱟᱠᱟᱫ᱾ ᱡᱟᱦᱟᱸ ᱛᱤᱱᱟᱹᱜ ᱟᱯᱮ ᱯᱮ ᱫᱮᱣᱟ ᱥᱮᱣᱟ ᱟᱠᱟᱫ, ᱚᱱᱟ ᱦᱚᱸ ᱢᱟ ᱤᱥᱚᱨ ᱵᱟᱵᱟᱭ ᱵᱮᱱᱟᱣ ᱟᱠᱟᱫ᱾ ᱛᱚ ᱚᱠᱚᱭ ᱞᱟᱹᱴᱩᱣᱟ ᱢᱮᱱᱮᱫ ᱠᱟᱱᱟ ᱵᱟᱝ? ᱛᱚ ᱞᱟᱹᱴᱩ ᱫᱚ ᱥᱤᱨᱡᱚᱱᱤᱭᱟᱹ ᱤᱥᱚᱨ ᱵᱟᱵᱟ, ᱥᱮ ᱚᱠᱚᱭ ᱫᱚ ᱮᱛᱚᱦᱚᱵ ᱟᱨ ᱢᱩᱪᱟᱹᱫ, ᱯᱟᱹᱦᱤᱞ ᱟᱨ ᱥᱮᱥᱚᱭᱤᱡ, ᱩᱱᱤ ᱫᱚ ᱠᱟᱱᱟᱭ ᱯᱮᱱᱮ ᱢᱤᱫ ᱤᱥᱚᱨ᱾ ᱟᱨ ᱩᱱᱤ ᱯᱮᱱᱮ ᱢᱤᱫ ᱤᱥᱚᱨ ᱨᱮ ᱯᱮ ᱦᱚᱲ ᱢᱮᱱᱟᱜ ᱠᱚᱣᱟ᱾ ᱚᱠᱚᱭ ᱫᱚᱠᱚ ᱢᱮᱛᱟᱣ ᱠᱟᱱᱟ ᱵᱟᱵᱟ ᱟᱨ ᱦᱚᱯᱚᱱ ᱟᱨ ᱥᱚᱱᱚᱛ ᱟᱛᱢᱟ᱾ ᱤᱥᱚᱨ ᱵᱟᱵᱟ, ᱯᱨᱚᱵᱷᱩ ᱡᱤᱥᱩ ᱟᱨ ᱥᱚᱱᱚᱛ ᱟᱛᱢᱟ, ᱱᱩᱠᱩ ᱫᱚ ᱢᱤᱫ ᱜᱚᱴᱮᱱ ᱜᱮᱭᱟ ᱠᱚ, ᱢᱤᱫᱴᱮᱡ ᱠᱟᱱ ᱜᱮᱭᱟ ᱠᱚ᱾ ᱱᱩᱠᱩ ᱢᱤᱫ ᱜᱚᱴᱮᱱ ᱤᱥᱚᱨ ᱜᱮ ᱱᱚᱣᱟ ᱫᱷᱩᱲᱤ ᱫᱷᱟᱹᱨᱛᱤ ᱠᱚ ᱵᱮᱱᱟᱣ ᱠᱟᱫᱟ᱾ ᱩᱱᱠᱩ ᱪᱷᱟᱲᱟ ᱮᱴᱟᱜ ᱠᱚᱫᱚ ᱵᱟᱠᱚ ᱛᱟᱦᱮᱸ ᱠᱟᱱᱟ᱾ ᱢᱮᱱᱠᱷᱟᱱ ᱟᱞᱮ ᱫᱚ ᱵᱟᱞᱮ ᱢᱮᱱᱮᱫ ᱠᱟᱱᱟ ᱡᱮ ᱟᱞᱮᱭᱟᱜ ᱫᱷᱚᱨᱚᱢ ᱞᱟᱹᱴᱩᱣᱟ, ᱢᱮᱱᱠᱷᱟᱱ ᱟᱢᱮᱢ ᱨᱚᱲ ᱦᱚᱪᱚᱭᱮᱫ ᱠᱟᱱ ᱨᱮᱜᱮ ᱵᱟᱝ, ᱤᱧ ᱫᱩᱧ ᱨᱚᱲ ᱠᱮᱫᱟ᱾ ᱯᱨᱟᱠᱨᱤᱛᱤᱠ ᱵᱮᱜᱚᱨ, ᱱᱮᱪᱟᱨ ᱵᱮᱜᱚᱨ ᱫᱚ ᱚᱠᱚᱭ ᱡᱟᱹᱛᱤ ᱦᱚᱸ ᱵᱟᱭ ᱞᱟᱹᱴᱩᱣᱟ᱾ ᱯᱨᱟᱠᱨᱤᱛᱤᱠ ᱵᱮᱜᱚᱨ, ᱱᱮᱪᱟᱨ ᱵᱮᱜᱚᱨ ᱫᱚ ᱚᱠᱚᱭ ᱫᱷᱚᱨᱚᱢ ᱦᱚᱸ ᱵᱟᱝ ᱞᱟᱹᱴᱩᱣᱟ, ᱚᱠᱟ ᱫᱷᱚᱨᱚᱢ ᱜᱮ ᱵᱟᱝ ᱞᱟᱹᱴᱩᱣᱟ, ᱚᱠᱟ ᱵᱚᱸᱜᱟ ᱵᱩᱨᱩ ᱜᱮ ᱵᱟᱠᱚ ᱞᱟᱹᱴᱩᱣᱟ᱾ ᱚᱠᱟᱴᱟᱜ ᱫᱷᱚᱨᱚᱢ ᱞᱟᱹᱴᱩᱣᱟ ᱵᱟᱰᱟᱭᱟᱢ? ᱤᱧ ᱞᱟᱹᱭ ᱟᱢᱟ᱾ ᱞᱟᱹᱲᱦᱟᱹᱭ ᱡᱷᱚᱜᱽᱲᱟ ᱞᱟᱹᱴᱩᱣᱟ, ᱦᱤᱝᱥᱟᱹ ᱞᱟᱹᱴᱩᱣᱟ, ᱨᱟᱸᱜᱟᱣ ᱞᱟᱹᱴᱩᱣᱟ, ᱮᱫᱽᱨᱮ ᱦᱮᱱᱚᱥᱛᱟ ᱵᱮᱢᱟᱱᱚᱛ, ᱥᱟᱭᱜᱟᱫ ᱠᱟᱛᱷᱟ, ᱦᱚᱲ ᱡᱷᱚᱜᱽᱲᱟᱭᱮᱢ, ᱦᱟᱹᱱᱤ ᱱᱩᱭᱟᱜ ᱫᱷᱚᱨᱚᱢ ᱵᱟᱵᱚᱫ ᱨᱮ ᱚᱯᱛᱟᱭ ᱢᱮ, ᱥᱟᱭᱜᱟᱫ ᱠᱟᱛᱷᱟ ᱢᱮᱛᱟᱣ ᱠᱚᱢ, ᱟᱯᱱᱟᱨᱟᱜ ᱫᱷᱚᱨᱚᱢ ᱯᱨᱚᱢᱳᱴ ᱢᱮ, ᱮᱴᱟᱜ ᱫᱷᱚᱨᱚᱢ ᱫᱚ ᱟᱞᱚᱢ ᱯᱨᱚᱢᱳᱴᱟ᱾ ᱦᱳᱭ, ᱚᱱᱟ ᱫᱷᱚᱨᱚᱢ ᱜᱮ ᱞᱟᱹᱴᱩᱣᱟ᱾ ᱚᱠᱟᱴᱟᱜ ᱤᱧ ᱢᱮᱱᱮᱫ ᱠᱟᱱᱟ ᱵᱟᱲᱟᱭᱟᱢ? ᱚᱱᱟ ᱫᱚ ᱟᱢᱟᱜ ᱤᱧ ᱨᱚᱲ ᱫᱟ, ᱵᱩᱡᱷᱟᱹᱣ ᱟᱢᱟᱜ᱾ ᱚᱱᱟ ᱫᱚ ᱟᱢᱟᱜ ᱤᱧ ᱨᱚᱲ ᱫᱟ, ᱵᱩᱡᱷᱟᱹᱣ ᱟᱢᱟᱜ᱾